ᱠᱚᱜᱮ ᱡᱚᱦᱟᱨ᱾ ᱛᱮᱦᱮᱧ ᱫᱚ ᱟᱨ ᱢᱤᱫ ᱱᱟᱣᱟ ᱥᱟᱛᱟᱢ ᱟᱛᱮ ᱥᱮᱴᱮᱨ ᱦᱩᱭ ᱠᱟᱱᱟ᱾ ᱛᱮᱦᱮᱧ ᱫᱚ ᱪᱮ ᱪᱟᱢᱯᱟ ᱤᱭᱩᱴᱤᱭᱩᱵᱽ ᱪᱮᱱᱮᱞ ᱨᱮ ᱢᱤᱫ ᱜᱚᱢᱠᱮ ᱵᱚᱱ ᱧᱟᱢ ᱟᱠᱟᱫᱮᱭᱟ᱾ ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞ ᱮᱫᱟ, ᱥᱟᱶᱛᱮ ᱠᱷᱚᱵᱚᱨ ᱠᱟᱜᱚᱡᱽ ᱨᱮᱦᱚᱸ ᱵᱚᱱ ᱧᱮᱞ ᱮᱫᱟ, ᱤᱭᱩᱱᱤᱯᱷᱚᱨᱢ ᱥᱤᱵᱤᱞ ᱠᱳᱰ, UCC, ᱡᱟᱦᱟᱸ ᱫᱚ ᱚᱵᱷᱤᱱᱱᱚ ᱫᱮᱣᱟᱱᱤ ᱵᱤᱫᱷᱤ ᱠᱚ ᱢᱮᱛᱟᱜ ᱠᱟᱱᱟ᱾ ᱱᱚᱣᱟ ᱤᱫᱤ ᱠᱟᱛᱮ ᱜᱮ ᱟᱵᱚ ᱛᱮᱦᱮᱧ ᱢᱤᱫ ᱜᱚᱢᱠᱮ ᱵᱚᱱ ᱧᱟᱢ ᱟᱠᱟᱫᱮᱭᱟ᱾ ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱯᱚᱪᱷᱤᱢ ᱵᱟᱝᱞᱟ ᱢᱩᱬᱩᱫ ᱥᱮᱢᱞᱮᱫ ᱨᱤᱱᱤᱡ ᱢᱟᱨᱛᱮ ᱥᱩᱛᱨᱮᱛ ᱜᱚᱢᱠᱮ ᱥᱮ ᱡᱮᱱᱟᱨᱮᱞ ᱥᱮᱠᱨᱮᱴᱟᱨᱤ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ᱾ ᱟᱫᱚ ᱱᱩᱭ ᱜᱚᱢᱠᱮ ᱥᱟᱞᱟᱜ ᱜᱮ ᱱᱚᱣᱟ ᱤᱫᱤ ᱠᱟᱛᱮ ᱵᱚᱱ ᱜᱟᱞᱢᱟᱨᱟᱣᱟ᱾ ᱜᱚᱢᱠᱮ ᱢᱟ ᱡᱚᱦᱟᱨ᱾ ᱡᱚᱦᱟᱨ᱾ ᱟᱫᱚ ᱜᱚᱢᱠᱮ, ᱯᱳᱭᱞᱳ ᱨᱮ ᱠᱩᱠᱞᱤ ᱫᱚ ᱛᱟᱦᱮᱱ ᱠᱟᱱᱟ, ᱤᱭᱩᱱᱤᱯᱷᱚᱨᱢ ᱥᱤᱵᱤᱞ ᱠᱳᱰ, UCC, ᱥᱮ ᱡᱟᱦᱟᱸ ᱫᱚᱠᱚ ᱢᱮᱛᱟᱜ ᱠᱟᱱᱟ ᱚᱵᱷᱤᱱᱱᱚ ᱫᱮᱣᱟᱱᱤ ᱵᱤᱫᱷᱤ, ᱱᱚᱣᱟ ᱫᱚ ᱪᱮᱫ ᱠᱟᱱᱟ? ᱱᱚᱣᱟ ᱠᱟᱹᱴᱤᱡ ᱡᱩᱫᱤᱢ ᱞᱟᱹᱭ ᱟᱵᱚᱱᱟ᱾ ᱱᱚᱣᱟ ᱫᱚ ᱵᱷᱟᱨᱚᱛ ᱥᱚᱨᱠᱟᱨ ᱢᱤᱫᱴᱟᱝ ᱟᱭᱤᱱᱮ ᱟᱹᱜᱩ ᱞᱟᱹᱜᱤᱫᱚᱜ ᱠᱟᱱᱟ, ᱡᱟᱦᱟᱸ ᱨᱮᱫᱚ ᱞᱟᱹᱭ ᱠᱟᱫᱟᱭ ᱢᱤᱫᱴᱟᱝ ᱫᱤᱥᱚᱢ ᱨᱮ ᱢᱤᱫᱴᱟᱝ ᱜᱮ ᱟᱭᱤᱱ ᱛᱟᱦᱮᱱᱟ ᱥᱟᱱᱟᱢ ᱡᱟᱹᱛ ᱠᱚ ᱞᱟᱹᱜᱤᱫ᱾ ᱚᱱᱟ ᱫᱚ ᱥᱚᱝᱵᱤᱫᱷᱟᱱ ᱨᱮᱱᱟᱜ ᱟᱨᱴᱤᱠᱮᱞ 44 ᱨᱮ ᱵᱟᱝᱢᱟ ᱚᱱᱠᱟ ᱫᱚ ᱢᱮᱱᱟᱜᱼᱟ᱾ ᱟᱫᱚ ᱱᱚᱣᱟ ᱚᱵᱷᱤᱱᱱᱚ ᱫᱮᱣᱟᱱᱤ ᱵᱤᱫᱷᱤ, ᱡᱟᱦᱟᱸ ᱫᱚ ᱤᱭᱩᱱᱤᱯᱷᱚᱨᱢ ᱥᱤᱵᱷᱤᱞ ᱠᱳᱰ ᱠᱚ ᱢᱮᱱᱮᱫᱼᱟ, ᱱᱚᱣᱟ ᱫᱚ ᱢᱮᱱᱟᱜ ᱨᱮᱦᱚᱸ ᱥᱴᱮᱴᱟᱜ ᱡᱟᱦᱟᱸ direct principle of state policy, ᱱᱩᱭ ᱜᱮ ᱱᱚᱣᱟ ᱫᱚᱭ ᱤᱢᱯᱞᱤᱢᱮᱱᱴ ᱫᱟᱲᱮᱭᱟᱜᱼᱟ, ᱨᱟᱡᱽᱡᱚ ᱥᱚᱨᱠᱟᱨ ᱤᱢᱯᱞᱤᱢᱮᱱᱴ ᱫᱟᱲᱮᱭᱟᱜᱼᱟ᱾ ᱢᱮᱱᱠᱷᱟᱱ ᱱᱚᱣᱟ ᱦᱚᱸ ᱡᱚᱠᱷᱚᱱ ᱛᱚᱠᱷᱚᱱ ᱫᱚ ᱵᱟᱭ ᱤᱢᱯᱞᱤᱢᱮᱱᱴᱟ, ᱞᱟᱹᱠᱛᱤ ᱢᱚᱱᱮ ᱞᱮᱠᱷᱟᱱᱮ ᱤᱢᱯᱞᱤᱢᱮᱱᱴ ᱫᱟᱲᱮᱭᱟᱜᱼᱟᱭ᱾ ᱟᱫᱚ ᱱᱚᱰᱮ ᱤᱭᱩᱱᱤᱯᱷᱚᱨᱢ ᱥᱤᱵᱷᱤᱞ ᱠᱳᱰ, ᱢᱟᱱᱮ ᱚᱵᱷᱤᱱᱱᱚ ᱫᱮᱣᱟᱱᱤ ᱟᱭᱤᱱ, ᱛᱮᱦᱮᱧ ᱵᱷᱟᱨᱚᱛ ᱥᱚᱨᱠᱟᱨ ᱫᱤᱥᱚᱢ ᱦᱚᱲ ᱴᱷᱮᱱᱮ ᱥᱚᱫᱚᱨ ᱟᱠᱟᱫᱟ ᱮᱵᱚᱝ 22ᱛᱚᱢᱚ ᱞᱚ ᱠᱚᱢᱤᱥᱚᱱ ᱱᱚᱣᱟ ᱢᱤᱫᱴᱟᱝ ᱥᱟᱨᱠᱩᱞᱟᱨ ᱦᱚᱸᱭ ᱤᱥᱩ ᱟᱠᱟᱫᱟ, ᱡᱮ ᱱᱚᱣᱟ ᱪᱟᱞᱟᱣᱮᱱ 14ᱭ ᱡᱩᱱ ᱦᱤᱞᱳᱜ, ᱮᱵᱚᱝ ᱢᱤᱫ ᱪᱟᱸᱫᱚ ᱵᱷᱤᱛᱤᱨ ᱛᱮ ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱜᱳᱥᱴᱤ ᱥᱮ ᱠᱳᱱᱳ ᱫᱷᱚᱨᱢᱤᱭᱚ ᱜᱳᱥᱴᱤ ᱡᱟᱦᱟᱸᱭ ᱠᱚᱜᱮ ᱱᱚᱣᱟ ᱟᱠᱚᱣᱟᱜ ᱢᱚᱛᱟᱢᱚᱛ ᱚᱸᱰᱮ ᱠᱚ ᱠᱳᱞ ᱫᱟᱲᱮᱭᱟᱜᱼᱟ᱾ ᱟᱫᱚ ᱚᱱᱟ ᱠᱚ ᱧᱮᱞ ᱠᱟᱛᱮ ᱩᱱᱠᱩ ᱠᱚ ᱧᱮᱞᱟ ᱛᱚᱫᱵᱤᱞ ᱠᱟᱛᱮ ᱡᱮ ᱱᱚᱣᱟ ᱛᱮᱦᱮᱧ ᱵᱷᱟᱨᱚᱛ ᱫᱤᱥᱚᱢ ᱨᱮ ᱱᱤᱛᱚᱜ ᱜᱮ ᱞᱟᱹᱠᱛᱤᱜ ᱠᱟᱱᱟ ᱥᱮ ᱵᱟᱝᱟ, ᱚᱱᱟ ᱚᱵᱷᱤᱱᱱᱚ ᱫᱮᱣᱟᱱᱤ ᱵᱤᱫᱷᱤ ᱪᱟᱹᱞᱩ ᱫᱚ᱾ ᱟᱫᱚ ᱚᱱᱟ ᱞᱟᱹᱜᱤᱫ ᱛᱮᱜᱮ ᱱᱚᱣᱟ ᱢᱤᱫ ᱪᱟᱸᱫᱚ ᱚᱠᱛᱚ ᱵᱷᱤᱛᱤᱨ ᱨᱮ ᱱᱩᱠᱩ ᱢᱤᱫᱴᱟᱝ ᱚᱯᱤᱱᱤᱭᱚᱱ ᱠᱚ ᱠᱟᱞᱮᱠᱥᱚᱱᱮᱫᱼᱟ ᱡᱮ ᱡᱮᱠᱤ ᱛᱤᱱᱟᱹᱜ ᱜᱟᱱ ᱦᱚᱲ ᱱᱚᱣᱟ ᱠᱚ ᱠᱷᱚᱡᱽ ᱠᱟᱱᱟ ᱥᱮ ᱵᱟᱝ᱾ ᱦᱚᱸ ᱱᱚᱣᱟ ᱠᱟᱱᱟ ᱚᱵᱷᱤᱱᱱᱚ ᱤᱭᱟᱹ ᱫᱚ᱾ ᱟᱪᱪᱷᱟ, ᱱᱚᱜᱼᱚᱭ ᱛᱚ ᱟᱸᱡᱚᱢᱚᱜ ᱠᱟᱱᱟ ᱡᱮ ᱦᱤᱡᱩᱜ ᱠᱟᱱ ᱡᱟᱦᱟᱸ ᱡᱟᱹᱯᱩᱫ ᱠᱮᱯ ᱨᱮᱱᱟᱜ ᱥᱚᱝᱥᱚᱫ ᱨᱮᱱᱟᱜ ᱡᱟᱦᱟᱸ ᱫᱩᱲᱩᱵ ᱛᱮᱱᱟᱜ ᱫᱚ, ᱱᱚᱣᱟ ᱨᱮ ᱡᱩᱫᱤ ᱱᱚᱣᱟ ᱤᱥᱤᱥᱤ ᱞᱟᱹᱜᱩᱜᱼᱟ ᱥᱮ ᱚᱱᱟ ᱥᱚᱝᱥᱚᱫ ᱡᱩᱫᱤ ᱯᱟᱥ ᱦᱩᱭᱩᱜᱼᱟ, ᱛᱟᱦᱚᱞᱮ ᱱᱚᱣᱟᱛᱮ ᱪᱮᱫ ᱚᱥᱩᱵᱤᱫᱷᱟ ᱦᱩᱭ ᱫᱟᱲᱮᱭᱟᱜᱼᱟ? ᱵᱤᱥᱮᱥ ᱠᱟᱛᱮ ᱟᱹᱫᱤᱵᱟᱹᱥᱤ ᱦᱚᱲ ᱠᱚᱣᱟᱜ ᱪᱮᱫ ᱥᱩᱵᱤᱫᱷᱟ, ᱢᱟᱱᱮ ᱵᱩᱜᱤ ᱟᱨ ᱵᱟᱹᱲᱤᱡ ᱦᱩᱭ ᱫᱟᱲᱮᱭᱟᱜᱼᱟ? ᱱᱚᱣᱟ ᱤᱭᱩᱥᱤᱥᱤ ᱡᱩᱫᱤ ᱪᱟᱹᱞᱩᱜᱼᱟ, ᱢᱟᱱᱮ ᱤᱭᱩᱱᱤᱯᱷᱚᱨᱢ ᱥᱤᱵᱷᱤᱞ ᱠᱳᱰ, ᱡᱟᱦᱟᱸ ᱱᱤᱛᱚᱜ ᱫᱚ ᱪᱟᱹᱞᱩ ᱩᱪᱤᱛ ᱫᱚ ᱵᱟᱝ ᱠᱟᱱᱟ ᱤᱧ ᱫᱩᱧ ᱢᱚᱱᱮᱭᱟ᱾ ᱠᱟᱨᱚᱱ ᱫᱚ ᱱᱚᱣᱟ ᱤᱭᱩᱱᱤᱯᱷᱚᱨᱢ ᱥᱤᱵᱷᱤᱞ ᱠᱳᱰ ᱟᱛᱮ ᱞᱟᱦᱟ ᱥᱚᱨᱠᱟᱨ ᱦᱚᱸ ᱟᱹᱰᱤ ᱫᱷᱟᱣ ᱮ ᱪᱮᱥᱴᱟ ᱟᱠᱟᱫᱟ, ᱢᱮᱱᱠᱷᱟᱱ ᱚᱱᱟ ᱵᱟᱝ ᱪᱟᱹᱞᱩ ᱟᱠᱟᱱᱟ᱾ ᱟᱹᱰᱤ ᱨᱟᱡᱽᱡᱚ ᱥᱚᱨᱠᱟᱨ ᱜᱮ ᱚᱱᱟ ᱫᱚᱠᱚ ᱵᱤᱨᱳᱫᱷᱤᱛᱟ ᱟᱠᱟᱫᱟ᱾ ᱟᱫᱚ ᱪᱮᱫᱟᱜ ᱵᱟᱝ ᱪᱟᱹᱞᱩ ᱫᱚᱨᱠᱟᱨᱚᱜ ᱠᱟᱱᱟ? ᱠᱟᱨᱚᱱ ᱱᱚᱣᱟ ᱫᱚ ᱮᱢᱚᱱ ᱢᱤᱫᱴᱟᱝ ᱵᱤᱥᱚᱭ, ᱛᱮᱦᱮᱧ ᱵᱷᱟᱨᱚᱛ ᱫᱤᱥᱚᱢ ᱨᱮ ᱡᱟᱦᱟᱸ ᱜᱮ ᱡᱮᱨᱚᱠᱚᱢ ᱪᱟᱞᱟᱜ ᱠᱟᱱᱟ, ᱥᱚᱝᱵᱤᱫᱷᱟᱱ ᱞᱮᱠᱟᱛᱮ ᱪᱟᱞᱟᱜ ᱠᱟᱱᱟ᱾ ᱥᱚᱝᱵᱤᱫᱷᱟᱱ ᱨᱮ ᱟᱵᱚ ᱡᱟᱦᱟᱸ ᱡᱟᱦᱟᱸ ᱟᱹᱭᱫᱟᱹᱨ ᱮ ᱮᱢ ᱟᱠᱟᱫ ᱵᱚᱱᱟ, ᱚᱱᱟ ᱠᱚ ᱵᱷᱤᱛᱨᱤ ᱨᱮ ᱟᱭᱢᱟ ᱜᱚᱴᱟᱝ ᱢᱮᱱᱟᱜᱼᱟ᱾ ᱡᱮᱢᱚᱱ ᱟᱯᱱᱟᱨᱟᱜ ᱫᱷᱚᱨᱚᱢ ᱪᱚᱨᱪᱟ ᱨᱮᱱᱟᱜ ᱟᱹᱭᱫᱟᱹᱨ, ᱥᱚᱝᱵᱤᱫᱷᱟᱱ ᱨᱮᱱᱟᱜ ᱟᱨᱴᱤᱠᱮᱞ 25, 26, 27 ᱟᱨ 28 ᱨᱮ ᱡᱟᱦᱟᱸ ᱞᱮᱠᱟ ᱯᱩᱥᱴᱟᱹᱣ ᱥᱟᱺᱦᱤᱡ ᱚᱞ ᱢᱮᱱᱟᱜᱼᱟ ᱡᱮ ᱟᱯᱟᱱ ᱟᱹᱯᱤᱱ ᱫᱷᱚᱨᱚᱢ ᱟᱯᱟᱱ ᱟᱹᱯᱤᱱ ᱡᱟᱹᱛ ᱠᱚ ᱢᱟᱱᱟᱣ ᱛᱟᱠᱚᱣᱟ᱾ ᱱᱚᱣᱟ ᱫᱚ ᱥᱚᱝᱵᱤᱫᱷᱟᱱ ᱨᱮᱱᱟᱜ 25 ᱠᱷᱚᱱ 28 ᱫᱷᱟᱨᱟ ᱞᱮᱠᱟ ᱚᱞ ᱢᱮᱱᱟᱜᱼᱟ᱾ ᱛᱟᱦᱚᱞᱮ ᱦᱚᱸᱜᱼᱚ ᱱᱚᱣᱟ ᱫᱟᱲᱮ ᱩᱱᱫᱚ ᱪᱟᱵᱟᱜᱼᱟ ᱵᱷᱟᱨᱚᱛ ᱫᱤᱥᱚᱢ ᱨᱮᱱ ᱢᱟᱹᱱᱢᱤᱭᱟᱜ᱾ ᱪᱮᱫᱟᱜ ᱥᱮ ᱱᱚᱣᱟ ᱤᱭᱩᱱᱤᱯᱷᱚᱨᱢ ᱥᱤᱵᱤᱞ ᱠᱳᱰ ᱨᱮᱫᱚ ᱥᱟᱱᱟᱢ ᱞᱮᱠᱟᱱ ᱟᱭᱤᱱ ᱠᱟᱹᱱᱩᱱ, ᱡᱟᱦᱟᱸ ᱯᱟᱨᱥᱚᱱᱟᱞ ᱞᱚ ᱠᱚ, ᱡᱷᱚᱛᱚ ᱵᱟᱹᱛᱤᱞ ᱠᱟᱛᱮ ᱥᱚᱨᱠᱟᱨ ᱱᱤᱛᱚᱜ ᱡᱟᱦᱟᱸᱭ ᱛᱮᱭᱟᱨ ᱞᱟᱹᱜᱤᱫᱚᱜ ᱠᱟᱱᱟ, ᱚᱱᱟ ᱟᱭᱤᱱ ᱞᱮᱠᱟ ᱛᱮᱜᱮ ᱪᱟᱞᱟᱜᱼᱟ᱾ ᱟᱫᱚ ᱚᱱᱟ ᱪᱟᱞᱟᱣ ᱞᱮᱱᱠᱷᱟᱱ ᱯᱨᱚᱛᱷᱚᱢ ᱨᱮᱜᱮ ᱟᱵᱚ ᱟᱹᱫᱤᱵᱟᱹᱥᱤ ᱡᱟᱦᱟᱸ ᱞᱮᱠᱟ ᱫᱷᱟᱠᱠᱟ ᱵᱚᱱ ᱧᱟᱢ ᱮᱫᱟ, ᱱᱚᱰᱮ ᱥᱚᱝᱵᱤᱫᱷᱟᱱ ᱨᱮ ᱡᱟᱦᱟᱸᱭ ᱞᱟᱹᱭ ᱠᱟᱫᱟ, liberty of thought, expression, faith, belief and worship, ᱱᱚᱜᱼᱚᱭ ᱡᱮ ᱱᱚᱝᱠᱟ ᱩᱭᱦᱟᱹᱨ ᱵᱷᱟᱵᱽᱱᱟ ᱨᱮᱱᱟᱜ ᱢᱤᱫᱴᱟᱝ ᱥᱟᱫᱷᱤᱱᱚᱛᱟ, ᱮᱠᱥᱯᱨᱮᱥᱚᱱ ᱢᱟᱱᱮ ᱟᱯᱱᱟᱨᱟᱜ ᱢᱚᱱᱳᱵᱷᱟᱵ ᱯᱨᱚᱠᱟᱥ ᱨᱮᱱᱟᱜ ᱚᱫᱷᱤᱠᱟᱨ, ᱥᱮ ᱟᱯᱱᱟᱨ ᱯᱟᱹᱛᱭᱟᱹᱣ ᱨᱮᱱᱟᱜ ᱡᱟᱦᱟᱸ ᱚᱫᱷᱤᱠᱟᱨ ᱢᱮᱱᱟᱜ ᱛᱟᱢᱟ, ᱦᱚᱸᱜᱼᱚ ᱱᱚᱣᱟ ᱠᱚ ᱥᱟᱱᱟᱢᱟᱜ ᱩᱱᱫᱚ ᱟᱫᱚ ᱵᱟᱹᱛᱤᱞᱚᱜᱼᱟ᱾ ᱠᱟᱨᱚᱱ ᱥᱚᱝᱵᱤᱫᱷᱟᱱ ᱨᱮᱱᱟᱜ ᱚᱱᱟ ᱯᱨᱚᱥᱛᱟᱵᱚᱱᱟ ᱦᱚᱸ ᱩᱱᱫᱚ ᱟᱫᱚ ᱤᱭᱩᱱᱤᱯᱷᱚᱨᱢ ᱥᱤᱵᱤᱞ ᱠᱳᱰ ᱫᱚ ᱚᱱᱟ ᱦᱚᱸᱭ ᱞᱮᱵᱮᱫ ᱞᱚᱴᱚᱢ ᱤᱫᱤᱭᱟ᱾ ᱟᱪᱪᱷᱟ, ᱱᱚᱣᱟ ᱡᱩᱫᱤ ᱟᱨ ᱠᱟᱹᱡ ᱯᱩᱥᱴᱟᱹᱣ ᱧᱚᱜ ᱡᱩᱫᱤᱢ ᱞᱟᱹᱭ ᱟᱵᱚᱱᱟ, ᱤᱭᱩᱱᱤᱯᱷᱚᱨᱢ ᱥᱤᱵᱤᱞ ᱠᱳᱰ, UCC, ᱡᱟᱦᱟᱸ ᱫᱚᱠᱚ ᱢᱮᱛᱟᱜ ᱠᱟᱱᱟ ᱚᱵᱷᱤᱱᱱᱚ ᱫᱮᱣᱟᱱᱤ ᱵᱤᱫᱷᱤ, ᱱᱚᱣᱟ ᱫᱚ ᱚᱠᱟ ᱞᱮᱠᱟ, ᱢᱟᱱᱮ ᱪᱮᱫ ᱞᱮᱠᱟᱱᱟᱜ ᱠᱟᱱᱟ? ᱠᱟᱹᱡ ᱡᱩᱫᱤ ᱫᱟᱹᱭᱠᱟᱹ ᱞᱮᱠᱟᱛᱮ ᱡᱩᱫᱤᱢ ᱞᱟᱹᱭ ᱟᱵᱚᱱᱟ᱾ ᱫᱟᱹᱭᱠᱟᱹ ᱞᱮᱠᱟᱛᱮ ᱫᱚ ᱱᱚᱜᱼᱚ ᱱᱚᱝᱠᱟ, ᱱᱚᱣᱟ ᱫᱚ ᱱᱚᱝᱠᱟᱱ ᱢᱤᱫᱴᱟᱝ ᱟᱹᱭᱤᱱ ᱠᱟᱱᱟ᱾ ᱫᱷᱚᱨᱚ ᱱᱚᱜᱼᱚᱭ ᱵᱟᱯᱞᱟ ᱨᱮᱱᱟᱜ ᱜᱮ, ᱟᱵᱚ ᱱᱤᱛᱚᱜ ᱵᱚᱱ ᱵᱟᱯᱞᱟᱜ ᱠᱟᱱᱟ ᱟᱵᱚ ᱥᱟᱱᱛᱟᱲᱟᱜ ᱥᱟᱹᱨᱤ ᱫᱷᱚᱨᱚᱢᱟᱜ ᱟᱹᱨᱤ ᱞᱮᱠᱟᱛᱮ᱾ ᱵᱟᱯᱞᱟ ᱨᱮᱱᱟᱜ ᱟᱹᱱ ᱟᱹᱨᱤ ᱢᱮᱱᱟᱜ ᱛᱟᱵᱚᱱᱟ, ᱟᱲᱮ ᱩᱲᱮ ᱧᱮᱞ, ᱥᱟᱨ ᱥᱟᱹᱜᱩᱱ, ᱛᱟᱨᱯᱚᱨᱮ ᱜᱮ ᱴᱟᱠᱟ ᱪᱟᱞ, ᱜᱤᱨᱟᱹ ᱛᱚᱞ, ᱱᱚᱜᱼᱚ ᱱᱚᱝᱠᱟᱱᱟᱜ ᱡᱟᱦᱟᱸ ᱥᱤᱥᱴᱮᱢ ᱠᱚ ᱢᱮᱱᱟᱜᱼᱟ᱾ ᱟᱨ ᱟᱵᱚ ᱫᱚ ᱡᱟᱦᱟᱸᱭ ᱵᱟᱹᱦᱩᱣᱟᱜ ᱜᱚᱱᱚᱝ 7 ᱴᱟᱠᱟ ᱵᱚᱱ ᱮᱢ ᱮᱫᱟ, ᱱᱚᱜᱼᱚᱭ ᱡᱮ ᱱᱚᱣᱟ ᱥᱤᱥᱴᱮᱢ ᱛᱮᱫ ᱵᱟᱯᱞᱟ ᱨᱮᱱᱟᱜ, ᱦᱚᱸᱜᱼᱚ ᱱᱚᱣᱟ ᱠᱚᱜᱮ ᱯᱳᱭᱞᱳ ᱨᱮᱜᱮ ᱠᱤᱱᱛᱩ ᱚᱱᱟ ᱫᱚ ᱵᱟᱹᱛᱤᱞᱚᱜᱼᱟ᱾ ᱟᱢ ᱫᱚ ᱵᱟᱢᱲᱮ ᱫᱤᱭᱮ ᱜᱮ ᱵᱟᱯᱞᱟ ᱠᱟᱹᱢᱤ ᱫᱚ ᱥᱤᱜᱤᱞ ᱦᱩᱭᱩᱜ ᱛᱟᱢᱟ᱾ ᱵᱚᱸᱜᱟ ᱵᱩᱨᱩ ᱠᱚ ᱪᱮᱫ ᱞᱮᱠᱟ? ᱟᱨ ᱵᱚᱸᱜᱟ ᱵᱩᱨᱩ ᱠᱷᱮᱛᱨᱮ ᱨᱮᱦᱚᱸ ᱡᱟᱦᱟᱸ ᱥᱚᱝᱵᱤᱫᱷᱟᱱ ᱨᱮᱱᱟᱜ 25 ᱠᱷᱚᱱ 28 ᱫᱷᱟᱨᱟ ᱫᱷᱟᱹᱨᱤᱡ ᱛᱮ ᱟᱵᱚ ᱫᱟᱲᱮ ᱮᱢ ᱟᱠᱟᱫ ᱵᱚᱱᱟᱭ ᱵᱷᱟᱨᱚᱛ ᱥᱚᱨᱠᱟᱨ, ᱚᱱᱟ ᱠᱤᱱᱛᱩ ᱟᱫᱚ ᱵᱟᱹᱛᱤᱞᱚᱜᱼᱟ᱾ ᱩᱱᱫᱚ ᱫᱷᱚᱨᱚᱢ ᱠᱚᱨᱚᱢ ᱦᱚᱸ ᱟᱞᱟᱫᱟ ᱢᱤᱫᱴᱟᱝ, ᱟᱢ ᱥᱟᱱᱛᱟᱲ ᱞᱮᱠᱟᱛᱮ ᱥᱟᱹᱨᱤ ᱫᱷᱚᱨᱚᱢᱮᱢ ᱠᱚᱨᱟᱣᱟ ᱥᱮ ᱳᱨᱟᱸᱣ ᱢᱩᱰᱟᱹ ᱞᱟᱨᱠᱟ ᱟᱠᱚᱣᱟᱜ ᱫᱷᱚᱨᱚᱢ ᱠᱚ ᱢᱟᱱᱟᱣᱟ, ᱚᱱᱟ ᱠᱚᱦᱚᱸ ᱠᱤᱱᱛᱩ ᱵᱟᱹᱭ ᱵᱟᱹᱭᱛᱮ ᱟᱫᱚ ᱵᱟᱠᱚ ᱫᱟᱲᱮᱭᱟᱜᱼᱟ᱾ ᱪᱮᱫᱟᱜ ᱥᱮ ᱱᱚᱣᱟ ᱤᱭᱩᱱᱤᱯᱷᱚᱨᱢ ᱥᱤᱵᱤᱞ ᱠᱳᱰ ᱪᱟᱹᱞᱩ ᱞᱮᱱᱠᱷᱟᱱ ᱥᱚᱸᱜᱮ ᱥᱚᱸᱜᱮ ᱛᱮᱫᱚ ᱵᱟᱭ ᱵᱟᱹᱛᱤᱞ ᱢᱮ ᱨᱮᱦᱚᱸ, ᱢᱮᱱᱠᱷᱟᱱ ᱛᱟᱭᱚᱢ ᱫᱟᱨᱟᱢ ᱨᱮ ᱟᱢ ᱫᱚᱭ ᱵᱟᱹᱛᱤᱞ ᱢᱮᱭᱟ ᱥᱮ ᱟᱢᱟᱜ ᱠᱟᱹᱢᱤ ᱦᱚᱨᱟ ᱠᱚᱫᱚᱭ ᱵᱟᱹᱛᱤᱞᱟ᱾ ᱡᱮᱞᱮᱠᱟ ᱱᱚᱜᱼᱚᱭ ᱜᱤᱫᱽᱨᱟᱹ ᱡᱟᱱᱟᱢ ᱞᱮᱱᱠᱷᱟᱱ ᱜᱮ ᱱᱚᱜᱼᱚᱭ ᱪᱷᱩᱛ ᱯᱷᱮᱲᱟᱣ, ᱛᱟᱨᱯᱚᱨᱮ ᱢᱚᱬᱮ ᱢᱟᱦᱟ, ᱪᱷᱟᱹᱴᱭᱟᱹᱨ, ᱱᱚᱜᱼᱚ ᱱᱚᱝᱠᱟᱱ ᱫᱷᱚᱨᱚᱱᱟᱜ ᱠᱟᱹᱢᱤ ᱠᱚ ᱡᱟᱦᱟᱸ ᱠᱚ ᱥᱟᱱᱛᱟᱲ ᱥᱚᱢᱟᱡᱽ ᱨᱮᱱ ᱢᱟᱹᱡᱷᱤ ᱢᱟᱯᱟᱡᱷᱤ ᱱᱟᱭᱠᱮ ᱜᱚᱰᱮᱛ ᱠᱚ ᱠᱟᱹᱢᱤᱭᱮᱫᱼᱟ, ᱦᱚᱸᱜᱼᱚ ᱱᱟ ᱠᱟᱹᱢᱤ ᱠᱚᱦᱚᱸ ᱟᱫᱚ ᱵᱟᱠᱚ ᱠᱟᱹᱢᱤ ᱫᱟᱲᱮᱭᱟᱜᱼᱟ᱾ ᱪᱮᱫᱟᱜ ᱥᱮ ᱱᱚᱣᱟ ᱤᱭᱩᱱᱤᱯᱷᱚᱨᱢ ᱥᱤᱵᱤᱞ ᱠᱳᱰ ᱫᱚ ᱞᱟᱹᱞᱟᱹᱭ ᱠᱟᱱᱟᱭ ᱡᱮ ᱡᱷᱚᱛᱚ ᱜᱮ ᱢᱤᱫ ᱨᱚᱠᱚᱢ ᱜᱮᱠᱚ ᱠᱟᱹᱢᱤ ᱢᱟ, ᱢᱤᱫ ᱥᱤᱥᱴᱮᱢ ᱛᱮ᱾ ᱟᱫᱚ ᱚᱱᱟ ᱦᱚᱛᱮᱡ ᱛᱮ ᱱᱚᱰᱮ ᱫᱚ ᱮᱴᱠᱮᱴᱚᱬᱮ ᱫᱚ ᱦᱩᱭᱩᱜ ᱠᱟᱱ ᱜᱮᱭᱟ᱾ ᱟᱪᱪᱷᱟ, ᱡᱩᱫᱤ ᱥᱚᱝᱥᱚᱫ ᱨᱮ ᱱᱚᱣᱟ ᱵᱤᱞ ᱯᱟᱥ ᱮᱱ ᱜᱮᱭᱟ, ᱯᱟᱥ ᱞᱮᱱᱠᱷᱟᱱ ᱚᱱᱟ ᱫᱚ ᱨᱟᱡᱽᱡᱚ ᱥᱚᱨᱠᱟᱨ, ᱚᱱᱟ ᱤᱢᱯᱞᱤᱢᱮᱱᱴ ᱨᱮᱱᱟᱜ ᱫᱟᱭᱤᱛᱛᱚ ᱫᱚ ᱚᱠᱚᱭᱟᱜ? ᱨᱟᱡᱽᱡᱚ ᱥᱚᱨᱠᱟᱨᱟᱜ ᱥᱮ ᱠᱮᱱᱫᱨᱚ ᱥᱚᱨᱠᱟᱨᱟᱜ? ᱱᱚᱣᱟ ᱫᱚ ᱠᱮᱱᱫᱨᱚ ᱥᱚᱨᱠᱟᱨ ᱟᱭᱤᱱ ᱛᱚ ᱪᱟᱹᱞᱩ ᱠᱮᱫᱟ, ᱠᱤᱱᱛᱩ ᱤᱢᱯᱞᱤᱢᱮᱱᱴ ᱫᱚᱭ ᱠᱚᱨᱟᱣᱟ ᱨᱟᱡᱽᱡᱚ ᱥᱚᱨᱠᱟᱨ᱾ ᱠᱮᱱᱫᱨᱚ ᱥᱚᱨᱠᱟᱨ ᱡᱟᱦᱟᱸ ᱡᱟᱦᱟᱸ ᱜᱮ ᱟᱭᱤᱱᱮ ᱡᱟᱹᱨᱤᱭᱟ, ᱚᱱᱟ ᱟᱭᱤᱱ ᱫᱚ ᱠᱤᱱᱛᱩ ᱯᱨᱚᱭᱳᱜᱟᱭ ᱨᱟᱡᱽᱡᱚ ᱥᱚᱨᱠᱟᱨ ᱜᱮ᱾ ᱟᱪᱪᱷᱟ, ᱱᱚᱣᱟ ᱱᱤᱛᱚᱜ ᱱᱩᱱ ᱢᱟᱨᱟᱝ ᱢᱤᱫᱴᱟᱝ ᱱᱚᱝᱠᱟᱱᱟᱜ ᱢᱤᱫᱴᱟᱝ ᱵᱚᱛᱚᱨᱟᱱ ᱢᱤᱫᱴᱟᱝ ᱟᱭᱤᱱ ᱜᱮ ᱞᱟᱹᱭ ᱜᱟᱱᱚᱜᱼᱟ, ᱟᱭᱤᱱ ᱜᱮ ᱦᱤᱡᱩᱜ ᱞᱟᱹᱜᱤᱫᱚᱜ ᱠᱟᱱᱟ᱾ ᱟᱫᱚ ᱱᱚᱣᱟ ᱡᱩᱫᱤ ᱦᱩᱭᱩᱜ ᱜᱮᱭᱟ, ᱛᱮᱦᱮᱧ ᱟᱵᱚ ᱥᱟᱱᱛᱟᱲ ᱦᱚᱲ ᱠᱚ ᱥᱮ ᱟᱹᱫᱤᱵᱟᱹᱥᱤ ᱠᱚ ᱱᱚᱣᱟ ᱤᱫᱤ ᱠᱟᱛᱮ ᱪᱮᱫ ᱩᱭᱦᱟᱹᱨ ᱞᱟᱹᱠᱛᱤ ᱠᱟᱱᱟ? ᱟᱫᱚ ᱩᱭᱦᱟᱹᱨ ᱫᱚ ᱱᱚᱣᱟ ᱜᱮ ᱞᱟᱹᱠᱛᱤ ᱠᱟᱱᱟ, ᱟᱵᱚ ᱱᱚᱣᱟᱛᱮ ᱠᱟᱹᱡ ᱞᱟᱹᱲᱦᱟᱹᱭ ᱦᱩᱭᱩᱜ ᱛᱟᱵᱚᱱᱟ᱾ ᱠᱟᱨᱚᱱ ᱫᱚ ᱱᱚᱣᱟ ᱠᱟᱱᱟ ᱡᱮ ᱟᱯᱱᱟᱨᱟᱜ ᱟᱹᱨᱤᱪᱟᱹᱞᱤ, ᱟᱯᱱᱟᱨᱟᱜ ᱫᱷᱚᱨᱚᱢ, ᱟᱯᱱᱟᱨᱟᱜ ᱞᱟᱠᱪᱟᱨ, ᱥᱟᱱᱟᱢᱟᱜ ᱜᱮ ᱟᱢ ᱡᱩᱫᱤ ᱵᱟᱧᱪᱟᱣ ᱫᱚᱦᱚ ᱦᱩᱭᱩᱜ ᱛᱟᱢᱟ, ᱛᱟᱦᱚᱞᱮ ᱱᱚᱣᱟ ᱤᱭᱩᱱᱤᱯᱷᱚᱨᱢ ᱥᱤᱵᱷᱤᱞ ᱠᱳᱰ, ᱱᱚᱣᱟ ᱟᱵᱚ ᱵᱤᱨᱳᱫᱷᱤᱛᱟ ᱦᱩᱭᱩᱜ ᱛᱟᱵᱚᱱᱟ᱾ ᱠᱟᱨᱚᱱ ᱫᱚ ᱱᱚᱣᱟ ᱠᱟᱱᱟ, ᱤᱭᱩᱱᱤᱯᱷᱚᱨᱢ ᱥᱤᱵᱷᱤᱞ ᱠᱳᱰ ᱡᱟᱦᱟᱸ ᱡᱟᱦᱟᱸ ᱥᱟᱝᱵᱤᱫᱷᱟᱱᱤᱠ ᱚᱫᱷᱤᱠᱟᱨᱮ ᱮᱢ ᱟᱠᱟᱫ ᱵᱚᱱᱟ, ᱚᱱᱟ ᱠᱚᱜᱮ ᱡᱷᱚᱛᱚᱭ ᱵᱟᱹᱛᱤᱞ ᱮᱫᱟ᱾ ᱮᱵᱚᱝ ᱱᱚᱰᱮ ᱟᱵᱚ ᱥᱟᱱᱛᱟᱲᱟᱜ ᱡᱟᱦᱟᱸ ᱢᱤᱫᱴᱟᱝ ᱥᱮ ᱟᱹᱫᱤᱵᱟᱹᱥᱤ ᱠᱚᱣᱟᱜ ᱡᱟᱦᱟᱸ ᱱᱤᱭᱚᱢ ᱢᱮᱱᱟᱜᱼᱟ, ᱦᱟᱱᱮ ᱛᱤᱞᱠᱟᱹ ᱢᱩᱨᱢᱩ, ᱥᱤᱫᱩ ᱠᱟᱹᱱᱩ ᱛᱟᱠᱚ ᱡᱟᱦᱟᱸ ᱠᱚ ᱞᱟᱹᱲᱦᱟᱹᱭ ᱞᱮᱫ ᱦᱚᱛᱮᱡ ᱛᱮ ᱪᱷᱳᱴᱳᱱᱟᱜᱽᱯᱩᱨ ᱴᱮᱱᱟᱱᱥᱤ ᱮᱠᱴ ᱦᱩᱭ ᱞᱮᱱᱟ, ᱚᱱᱟ ᱥᱟᱱᱛᱟᱞ ᱯᱚᱨᱜᱚᱱᱟ ᱴᱮᱱᱟᱱᱥᱤ ᱮᱠᱴ ᱦᱩᱭ ᱞᱮᱱᱟ᱾ ᱦᱚᱸᱜᱼᱚ ᱱᱚᱣᱟ ᱠᱤᱱ ᱵᱟᱨᱭᱟ ᱮᱠᱴ ᱠᱷᱟᱹᱛᱤᱨ ᱛᱮ ᱴᱨᱟᱭᱵᱮᱞ ᱠᱚᱣᱟᱜ ᱞᱮᱱᱰ ᱱᱚᱱ ᱴᱨᱟᱭᱵᱮᱞ ᱴᱷᱮᱱ ᱮᱢ ᱵᱟᱝ ᱜᱟᱱᱚᱜᱼᱟ᱾ ᱮᱵᱟᱨ ᱱᱚᱱ ᱴᱨᱟᱭᱵᱮᱞ ᱴᱷᱮᱱ ᱮᱢ ᱵᱟᱝ ᱜᱟᱱᱚᱜ ᱠᱟᱱᱟ, ᱪᱤᱠᱟᱹᱛᱮ? ᱱᱚᱣᱟ ᱮᱠᱴ ᱞᱮᱠᱟᱛᱮ᱾ ᱛᱮᱦᱮᱧ ᱚᱱᱟ ᱮᱠᱴ ᱦᱚᱸ ᱟᱫᱚ ᱵᱟᱹᱛᱤᱞᱚᱜᱼᱟ᱾ ᱤᱭᱩᱱᱤᱯᱷᱚᱨᱢ ᱥᱤᱵᱷᱤᱞ ᱠᱳᱰ ᱡᱩᱫᱤ ᱥᱴᱟᱨᱴᱚᱜᱼᱟ, ᱩᱱᱤ ᱫᱚ ᱚᱱᱟ ᱪᱮᱫ ᱪᱮᱫ ᱮᱯᱷᱮᱠᱴ ᱫᱟᱭ? ᱢᱮᱨᱮᱡᱽ ᱨᱮ, ᱰᱤᱵᱷᱳᱨᱥ ᱨᱮ, ᱥᱟᱠᱥᱮᱥᱚᱱ ᱮᱠᱴ ᱨᱮ, ᱱᱚᱜᱼᱚ ᱱᱚᱣᱟ ᱠᱚᱨᱮ ᱱᱩᱭ ᱠᱤᱱᱛᱩ ᱱᱚᱣᱟ ᱨᱮ ᱯᱨᱚᱵᱷᱟᱵᱮ ᱵᱤᱥᱛᱟᱨᱟᱭ᱾ ᱛᱟᱦᱚᱞᱮ ᱠᱷᱟᱱ ᱟᱵᱚᱣᱟᱜ ᱥᱚᱢᱯᱚᱛᱛᱤᱨ ᱚᱫᱷᱤᱠᱟᱨ, ᱡᱟᱦᱟᱸ ᱫᱚ ᱯᱷᱟᱱᱰᱟᱢᱮᱱᱴᱟᱞ ᱨᱟᱭᱤᱴ ᱨᱮ ᱢᱮᱱᱟᱜᱼᱟ ᱥᱚᱝᱵᱤᱫᱷᱟᱱ ᱨᱮ, ᱚᱱᱟ ᱦᱚᱸ ᱪᱟᱵᱟᱜ ᱛᱟᱵᱚᱱᱟ᱾ ᱟᱢ ᱡᱮ ST ᱞᱮᱠᱟᱛᱮ ᱟᱞᱟᱫᱟ ᱯᱷᱮᱥᱤᱞᱤᱴᱤ ᱵᱚᱱ ᱧᱟᱢ ᱮᱫᱟ, ᱚᱱᱟ ᱦᱚᱸ ᱪᱟᱵᱟᱜᱼᱟ᱾ ᱫᱷᱚᱨᱚᱢ ᱟᱹᱨᱤᱪᱟᱹᱞᱤ ᱵᱟᱧᱪᱟᱣ ᱨᱮᱱᱟᱜ ᱟᱹᱭᱫᱟᱹᱨ ᱦᱚᱸ ᱵᱟᱵᱚᱱ ᱧᱟᱢᱟ᱾ ᱡᱮᱞᱮᱠᱟ ᱟᱵᱚ CNT, Chotanagpur Tenancy Act, SPT, Santal Pargana tenancy act, ᱥᱟᱶᱛᱮ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱨᱮ ᱡᱟᱦᱟᱸ ᱟᱵᱚ ᱫᱟᱲᱮ ᱠᱚ ᱮᱢ ᱟᱠᱟᱫ ᱵᱚᱱᱟ, ᱚᱱᱟ ᱯᱷᱤᱯᱛᱷ ᱥᱤᱰᱩᱞ ᱨᱮᱫᱚ ᱥᱚᱨᱠᱟᱨᱤ ᱵᱮᱥᱚᱨᱠᱟᱨᱤ ᱠᱳᱱᱳ ᱯᱨᱚᱡᱮᱠᱴ ᱜᱮ ᱚᱸᱰᱮ ᱵᱟᱠᱚ ᱠᱚᱨᱟᱣ ᱫᱟᱲᱮᱭᱟᱜᱼᱟ, ᱡᱚᱛᱚᱠᱷᱚᱱ ᱟᱵᱚ ᱱᱩᱠᱩ ᱴᱨᱟᱭᱵᱮᱞ ᱥᱳᱥᱟᱭᱴᱤ ᱴᱷᱮᱱ ᱠᱷᱚᱱ ᱢᱤᱫᱴᱟᱝ ᱚᱱᱟ ᱜᱨᱟᱢ ᱥᱚᱵᱷᱟ ᱴᱷᱮᱱ ᱠᱷᱚᱱ ᱯᱟᱨᱢᱤᱥᱚᱱ ᱵᱟᱠᱚ ᱧᱟᱢᱮᱫ᱾ ᱛᱟᱦᱚᱞᱮ ᱛᱮᱦᱮᱧ ᱚᱱᱟ ᱠᱚᱦᱚᱸ ᱪᱟᱵᱟᱜᱼᱟ᱾ ᱩᱱᱫᱚ ᱚᱱᱟ ᱪᱟᱵᱟ ᱞᱮᱱᱠᱷᱟᱱ ᱪᱮᱫ ᱪᱤᱠᱟᱹᱜᱼᱟ? ᱯᱮᱥᱟ ᱮᱠᱴ ᱪᱟᱵᱟᱜᱼᱟ, Panchayat Extension in Schedule Areas, ᱦᱚᱸᱜᱼᱚ ᱱᱟ ᱮᱠᱴ ᱞᱮᱠᱟᱛᱮ ᱥᱤᱰᱩᱞ ᱯᱷᱤᱯᱛᱷ ᱮᱨᱤᱭᱟ ᱨᱮᱫᱚ ᱥᱚᱨᱠᱟᱨ ᱥᱮ ᱵᱮᱥᱚᱨᱠᱟᱨᱤ ᱥᱚᱝᱥᱛᱷᱟ ᱚᱦᱚ ᱠᱚ ᱵᱚᱞᱚ ᱠᱚᱜᱼᱟ᱾ ᱵᱟᱝ ᱵᱚᱞᱚ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱱᱚᱣᱟ ᱫᱚ ᱯᱨᱚᱴᱮᱠᱴᱮᱰ ᱵᱟᱭ ᱯᱮᱥᱟ ᱮᱠᱴ, ᱚᱱᱟ ᱞᱮᱠᱟᱛᱮ᱾ ᱟᱫᱚ ᱦᱚᱸᱜᱼᱚ ᱱᱚᱣᱟ ᱠᱚ ᱠᱟᱹᱢᱤ ᱦᱚᱨᱟ ᱟᱵᱚᱣᱟᱜ ᱵᱟᱹᱭ ᱵᱟᱹᱭᱛᱮ ᱢᱟᱞᱚᱴ ᱤᱫᱤᱜᱼᱟ ᱡᱩᱫᱤ ᱱᱚᱣᱟ uniform civil code. Uniform civil code ᱫᱚ ᱞᱟᱹᱭ ᱞᱮᱠᱷᱟᱱ ᱫᱚ ᱟᱹᱫᱤᱵᱟᱹᱥᱤ ᱵᱤᱨᱳᱫᱷᱤ ᱠᱟᱱ ᱜᱮᱭᱟ᱾ ᱮᱱᱦᱚᱸ ᱛᱟᱦᱚᱞᱮ ᱱᱩᱠᱩ ᱟᱹᱫᱤᱵᱟᱹᱥᱤ ᱦᱚᱲ ᱱᱤᱛ ᱦᱚᱸ ᱛᱟᱦᱚᱞᱮ ᱱᱚᱝᱠᱟ ᱱᱚᱣᱟ ᱤᱫᱤ ᱠᱟᱛᱮ ᱪᱮᱫᱟᱜ ᱵᱟᱠᱚ ᱯᱨᱚᱛᱤᱵᱟᱫ ᱮᱫᱟ? ᱥᱚᱨᱠᱟᱨ ᱡᱟᱦᱟᱱᱟᱜ ᱵᱟᱠᱚ ᱨᱚᱲ ᱫᱟᱨᱟᱢ ᱮᱫᱟ? ᱱᱚᱣᱟ ᱨᱮᱱᱟᱜ ᱫᱚ ᱢᱤᱫᱴᱟᱝ ᱜᱮ ᱠᱟᱨᱚᱱ, ᱱᱚᱣᱟ ᱤᱭᱩᱱᱤᱯᱷᱚᱨᱢ ᱥᱤᱵᱤᱞ ᱠᱳᱰ ᱡᱮ ᱪᱮᱫ ᱠᱟᱱᱟ, ᱱᱚᱣᱟ ᱱᱟᱜ ᱠᱷᱟᱡ ᱟᱵᱚ ᱟᱹᱫᱤᱵᱟᱹᱥᱤ ᱜᱟᱛᱟᱠ ᱨᱮᱱ ᱛᱤᱱᱟᱹᱜ ᱜᱟᱱ ᱟᱹᱭᱩᱨᱤᱭᱟᱹ ᱢᱮᱱᱟᱜ ᱠᱚᱣᱟ, ᱥᱳᱥᱟᱞ ᱞᱤᱰᱟᱨ ᱠᱚ, ᱮᱢᱚᱱᱠᱤ ᱯᱚᱞᱤᱴᱤᱠᱮᱞ ᱞᱤᱰᱟᱨ ᱠᱚᱦᱚᱸ, ᱟᱹᱫᱤᱵᱟᱹᱥᱤᱭᱟᱜ ᱡᱮ ᱛᱤᱱ ᱢᱟᱨᱟᱝ ᱱᱚᱣᱟᱛᱮ ᱠᱷᱚᱛᱤᱜᱼᱟ, ᱱᱚᱣᱟ ᱵᱟᱠᱷᱨᱟᱛᱮ ᱟᱹᱫᱤᱵᱟᱹᱥᱤ ᱠᱚ ᱵᱟᱠᱚ ᱪᱮᱸᱜᱷᱟᱣᱮᱫ ᱠᱚᱣᱟ᱾ ᱠᱟᱨᱚᱱ ᱟᱠᱚ ᱜᱮ ᱦᱚᱭᱛᱳ ᱵᱟᱝ ᱠᱚ ᱵᱩᱡᱮᱫᱼᱟ᱾ ᱠᱟᱨᱚᱱ ᱪᱮᱫ? ᱱᱚᱰᱮ ᱥᱚᱝᱵᱤᱫᱷᱟᱱ ᱨᱮᱱᱟᱜ ᱯᱨᱚᱛᱷᱚᱢ ᱡᱤᱱᱤᱥ ᱜᱮ ᱡᱟᱦᱟᱸ ᱟᱵᱚ ᱵᱟᱭ ᱠᱟᱹᱢᱤ ᱦᱚᱪᱚ ᱟᱵᱚᱱᱟ, ᱤᱭᱩᱱᱤᱯᱷᱚᱨᱢ ᱥᱤᱵᱤᱞ ᱠᱳᱰ ᱫᱚ ᱡᱷᱚᱛᱚ ᱜᱮ ᱢᱤᱫ ᱥᱟᱶᱛᱮ ᱡᱷᱚᱛᱚ ᱥᱚᱲᱮ ᱢᱮᱥᱟᱭᱮᱫ ᱠᱚᱣᱟᱭ᱾ ᱚᱸᱰᱮ ᱡᱮ ᱥᱚᱝᱵᱤᱫᱷᱟᱱ ᱨᱮᱱᱟᱜ ᱯᱨᱚᱥᱛᱟᱵᱚᱱᱟ ᱨᱮ ᱯᱚᱨᱤᱥᱠᱟᱨ ᱚᱞ ᱢᱮᱱᱟᱜᱼᱟ, liberty of thought, expression, faith, belief and worship, ᱱᱚᱣᱟ ᱟᱹᱰᱤ ᱯᱷᱟᱨᱪᱟ ᱥᱟᱺᱦᱤᱡ ᱮ ᱞᱟᱹᱭ ᱠᱟᱫᱟ᱾ ᱦᱚᱸᱜᱼᱚ ᱱᱚᱣᱟ ᱠᱚ ᱥᱟᱱᱟᱢᱟᱜ ᱮ ᱪᱟᱵᱟᱭᱮᱫ ᱛᱟᱵᱚᱱᱟ᱾ ᱪᱟᱵᱟᱭᱮᱫᱟᱭ ᱢᱟᱱᱮ ᱪᱮᱫ ᱪᱤᱠᱟᱹᱭᱮᱫᱟᱭ? ᱥᱚᱝᱵᱤᱫᱷᱟᱱ ᱨᱮᱱᱟᱜ ᱫᱷᱚᱨᱢᱤᱭᱚ ᱥᱟᱫᱷᱤᱱᱚᱛᱟ ᱚᱱᱟ ᱟᱢᱮ ᱪᱟᱵᱟ ᱠᱮᱫ ᱛᱟᱢᱟ᱾ ᱟᱨ ᱫᱷᱚᱨᱢᱤᱭᱚ ᱥᱟᱫᱷᱤᱱᱚᱛᱟ ᱪᱟᱵᱟ ᱢᱟᱱᱮ ᱜᱮ ᱟᱵᱚᱣᱟᱜ ᱡᱟᱦᱟᱸ ᱡᱟᱦᱟᱸ ᱯᱟᱨᱥᱚᱱᱟᱞ ᱞᱚ ᱠᱚ ᱢᱮᱱᱟᱜᱼᱟ, ᱡᱮᱢᱚᱱ ᱥᱚᱢᱯᱚᱛᱛᱤᱨ ᱚᱫᱷᱤᱠᱟᱨ ᱯᱷᱟᱱᱰᱟᱢᱮᱱᱴᱟᱞ ᱨᱟᱭᱤᱴ ᱠᱟᱱᱟ᱾ ᱟᱨ ᱟᱵᱚ ᱥᱟᱱᱛᱟᱲᱟᱜ ᱫᱚ ᱵᱟᱯᱞᱟ ᱦᱩᱭ ᱞᱮᱱᱠᱷᱟᱱ ᱜᱮ ᱠᱩᱲᱤ ᱜᱤᱫᱽᱨᱟᱹ ᱫᱚ ᱡᱟᱶᱟᱭ ᱚᱲᱟᱜ ᱨᱮᱱᱟᱜ ᱜᱮ ᱥᱟᱱᱟᱢ ᱞᱮᱠᱟᱱ ᱚᱫᱷᱤᱠᱟᱨᱮ ᱧᱟᱢ ᱮᱫᱟ᱾ ᱚᱱᱟ ᱠᱷᱟᱹᱛᱤᱨ ᱛᱮᱜᱮ ᱵᱟᱯᱞᱟ ᱡᱚᱠᱷᱮᱡ ᱢᱩᱪᱟᱹᱫ ᱨᱮ ᱡᱚᱠᱷᱚᱱ ᱢᱟᱹᱡᱷᱤ ᱦᱟᱲᱟᱢᱮ ᱛᱷᱩᱛᱤᱭᱟ, ᱵᱟᱹᱦᱩ ᱠᱩᱲᱤ ᱟᱛᱳ ᱨᱤᱱᱤᱡ, ᱩᱱᱤ ᱪᱮᱫ ᱮ ᱞᱟᱹᱭᱟ? "ᱵᱟᱯᱫᱷᱚᱱ, ᱛᱮᱦᱮᱧ ᱠᱷᱚᱱ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱟᱢᱟᱜ ᱜᱮ᱾" ᱦᱚᱸᱜᱼᱚ ᱱᱚᱣᱟ ᱞᱮᱠᱟ ᱛᱮᱜᱮ ᱠᱩᱲᱤ ᱜᱤᱫᱽᱨᱟᱹ ᱫᱚ ᱡᱟᱶᱟᱭ ᱚᱲᱟᱜ ᱨᱮᱜᱮ ᱥᱟᱱᱟᱢ ᱟᱹᱭᱫᱟᱹᱨᱮ ᱧᱟᱢᱟ, ᱟᱯᱟᱛ ᱚᱲᱟᱜ ᱨᱮᱫᱚ ᱟᱫᱚ ᱵᱟᱝ᱾ ᱟᱫᱚ ᱱᱚᱣᱟ ᱤᱭᱩᱱᱤᱯᱷᱚᱨᱢ ᱥᱤᱵᱤᱞ ᱠᱳᱰ ᱡᱩᱫᱤ ᱪᱟᱹᱞᱩᱜᱼᱟ, ᱩᱱᱫᱚ ᱠᱤᱱᱛᱩ ᱦᱤᱱᱫᱩ ᱟᱭᱤᱱ ᱞᱮᱠᱟᱜᱮ, ᱦᱤᱱᱫᱩ ᱟᱭᱤᱱ ᱨᱮᱦᱚᱸ ᱛᱟᱦᱮᱸ ᱠᱟᱱᱟ, 2005 ᱦᱟᱹᱵᱤᱡ ᱫᱚ ᱵᱤᱵᱟᱦᱤᱛᱚ ᱠᱩᱲᱤ ᱜᱤᱫᱽᱨᱟᱹ ᱫᱚ ᱥᱚᱢᱯᱚᱛᱛᱤᱨ ᱚᱫᱷᱤᱠᱟᱨ ᱵᱟᱝ ᱛᱟᱦᱮᱸ ᱠᱟᱱ ᱛᱟᱠᱚᱣᱟ᱾ ᱢᱮᱱᱠᱷᱟᱱ 2005 ᱯᱚᱨ ᱦᱤᱱᱫᱩ ᱥᱟᱠᱥᱮᱥᱚᱱ ᱮᱠᱴ ᱨᱮ ᱚᱱᱟ ᱠᱚ ᱪᱮᱧᱡᱽ ᱠᱮᱫᱟ᱾ ᱯᱟᱞᱴᱟᱣ ᱠᱮᱫ ᱠᱷᱟᱱ ᱠᱚ ᱱᱤᱛᱚᱜ ᱫᱚ ᱠᱩᱲᱤ ᱦᱚᱯᱚᱱ ᱦᱚᱸ ᱟᱯᱟᱛᱟᱜ ᱥᱚᱢᱯᱚᱛᱛᱤ ᱪᱮᱛᱟᱱ ᱨᱮ ᱚᱫᱷᱤᱠᱟᱨ ᱠᱚ ᱮᱢᱟ ᱠᱚ ᱠᱟᱱᱟ᱾ ᱮᱵᱚᱝ ᱱᱚᱣᱟ ᱫᱚ ᱟᱠᱚᱣᱟᱜ ᱥᱚᱢᱟᱡᱽ ᱞᱮᱠᱟᱛᱮ ᱠᱚ ᱟᱭᱤᱱ ᱠᱮᱫᱟ᱾ ᱢᱮᱱᱠᱷᱟᱱ ᱟᱵᱚᱣᱟᱜ ᱥᱚᱢᱟᱡᱽ ᱫᱚ ᱚᱱᱠᱟ ᱫᱚ ᱵᱟᱝ ᱠᱟᱱᱟ᱾ ᱟᱵᱚᱣᱟᱜ ᱥᱚᱢᱟᱡᱽ ᱨᱮᱫᱚ ᱵᱚᱨᱯᱚᱱ ᱯᱨᱚᱛᱷᱟ ᱦᱚᱸ ᱵᱟᱹᱱᱩᱜᱼᱟ ᱟᱨ ᱠᱚᱱᱭᱟᱯᱚᱱ ᱦᱚᱸ ᱵᱟᱹᱱᱩᱜᱼᱟ, ᱢᱟᱱᱮ ᱠᱟᱹᱣᱰᱤ ᱨᱮᱱᱟᱜ ᱞᱮᱱᱫᱮᱱ ᱫᱚ ᱵᱟᱹᱱᱩᱜᱼᱟ᱾ ᱟᱵᱚ ᱫᱚ ᱡᱟᱦᱟᱸ ᱢᱤᱫᱴᱟᱝ ᱯᱨᱚᱛᱤᱠᱤ ᱚᱨᱛᱷᱮ ᱵᱟᱹᱦᱩ ᱨᱮᱱᱟᱜ ᱜᱚᱱᱚᱝ 7 ᱴᱟᱠᱟ ᱠᱚ ᱮᱢᱮᱫᱼᱟ, ᱤᱱᱟᱹᱜᱮ ᱡᱮᱢᱚᱱ ᱛᱟᱦᱮᱱ ᱠᱟᱱ ᱛᱟᱵᱚᱱᱟ᱾ ᱟᱫᱚ ᱵᱟᱹᱦᱩ ᱥᱟᱱᱟᱢ ᱞᱮᱠᱟᱱ ᱟᱹᱭᱫᱟᱹᱨᱮ ᱧᱟᱢᱟ᱾ ᱦᱚᱸᱜᱼᱚ ᱱᱚᱣᱟ ᱡᱤᱱᱤᱥ ᱠᱚ ᱵᱟᱹᱭ ᱵᱟᱹᱭᱛᱮ ᱟᱵᱚ ᱪᱟᱵᱟᱜ ᱛᱟᱵᱚᱱᱟ᱾ ᱱᱚᱜᱼᱚᱭ ᱡᱮ ᱜᱤᱫᱽᱨᱟᱹᱭ ᱡᱟᱱᱟᱢ ᱞᱮᱱᱠᱷᱟᱱ ᱱᱚᱜᱼᱚᱭ ᱪᱷᱩᱛ ᱯᱷᱮᱰᱟᱣ, ᱢᱚᱬᱮ ᱢᱟᱦᱟ, ᱪᱷᱟᱹᱴᱭᱟᱹᱨ, ᱱᱚᱜᱼᱚᱭ ᱡᱮ ᱟᱵᱚ ᱢᱟᱹᱡᱷᱤ ᱢᱟᱯᱟᱡᱷᱤ ᱟᱠᱚ ᱛᱮᱜᱮ ᱠᱚ ᱠᱟᱹᱢᱤᱭᱮᱫ ᱛᱟᱵᱚᱱᱟ, ᱱᱚᱣᱟ ᱦᱚᱸ ᱩᱱᱫᱚ ᱟᱫᱚ ᱦᱟᱱᱮ ᱛᱚᱛᱷᱟᱠᱚᱛᱷᱤᱛᱚ ᱢᱮᱡᱚᱨ ᱨᱤᱞᱤᱡᱤᱭᱟᱱ ᱞᱮᱠᱟᱛᱮ ᱠᱟᱹᱢᱤ ᱦᱩᱭᱩᱜ ᱛᱟᱵᱚᱱᱟ, ᱵᱟᱢᱰᱮ ᱟᱛᱮ ᱠᱟᱹᱢᱤ ᱦᱩᱭᱩᱜ ᱛᱟᱵᱚᱱᱟ᱾ ᱚᱱᱟ ᱡᱟᱭᱜᱟ ᱥᱮᱫ ᱜᱮ ᱱᱚᱣᱟ ᱫᱚ ᱥᱮᱱᱚᱜ ᱠᱟᱱᱟ᱾ ᱟᱫᱚ ᱱᱚᱣᱟ ᱤᱢᱯᱞᱤᱢᱮᱱᱴ ᱥᱟᱶ ᱥᱟᱶᱛᱮ ᱥᱚᱸᱜᱮ ᱛᱮᱫᱚ ᱵᱟᱵᱚᱱ ᱵᱩᱡᱟ, ᱠᱟᱨᱚᱱ ᱥᱚᱸᱜᱮ ᱛᱮᱫᱚ ᱥᱚᱨᱠᱟᱨ ᱚᱱᱟ ᱵᱟᱭ ᱯᱨᱚᱭᱳᱜᱟ, ᱫᱷᱟᱯᱮ ᱫᱷᱟᱯᱮ ᱟᱫᱚᱭ ᱯᱨᱚᱭᱳᱜᱟ᱾ ᱢᱮᱱᱠᱷᱟᱱ ᱟᱭᱤᱱ ᱛᱮᱫ ᱢᱤᱫ ᱪᱷᱚᱴ ᱡᱩᱫᱤ ᱠᱚ ᱯᱟᱥ ᱦᱚᱪᱚ ᱠᱮᱫᱟ, ᱩᱱᱫᱚ ᱠᱤᱱᱛᱩ ᱯᱳᱭᱞᱳ ᱨᱮᱜᱮ ᱟᱵᱚᱣᱟᱜ ᱦᱟᱥᱟ ᱫᱚ ᱱᱟᱜ ᱠᱷᱟᱡ ᱠᱚ ᱱᱚᱱ ᱴᱨᱟᱭᱵᱮᱞ ᱠᱚ ᱠᱤᱨᱤᱧ ᱛᱟᱵᱚᱱᱟ᱾ ᱡᱟᱦᱟᱸ ᱪᱷᱳᱴᱳᱱᱟᱜᱽᱯᱩᱨ ᱴᱮᱱᱮᱱᱥᱤ ᱮᱠᱴ ᱞᱮᱠᱟᱛᱮ ᱥᱤᱫᱩ ᱠᱟᱹᱱᱩᱣᱟᱜ ᱞᱟᱹᱲᱦᱟᱹᱭ ᱡᱳᱨ ᱛᱮ 1879 ᱨᱮ ᱡᱟᱦᱟᱸ ᱤᱭᱟᱹ ᱞᱮᱱᱟ, ᱪᱷᱳᱴᱳᱱᱟᱜᱽᱯᱩᱨ ᱴᱮᱱᱮᱱᱥᱤ ᱮᱠᱴ ᱛᱮᱭᱟᱨ ᱞᱮᱱᱟ, ᱯᱚᱨᱮ ᱚᱱᱟᱜᱮ 1908 ᱨᱮ ᱟᱨᱦᱚᱸ ᱠᱚ ᱟᱹᱨᱩ ᱫᱚᱲᱦᱟ ᱠᱮᱫᱟ᱾ ᱚᱱᱟ ᱦᱚᱛᱮᱡ ᱛᱮ ᱢᱟᱱᱮ ᱴᱨᱟᱭᱵᱮᱞ ᱞᱮᱱᱰ ᱱᱚᱱ ᱴᱨᱟᱭᱵᱮᱞ ᱴᱷᱮᱱ ᱡᱟᱛᱮ ᱟᱞᱚ ᱟᱹᱠᱷᱨᱤᱧᱚᱜ ᱢᱟ, ᱚᱱᱟ ᱠᱚ ᱵᱮᱵᱚᱥᱛᱷᱟ ᱞᱮᱫ ᱛᱟᱦᱮᱸᱫᱼᱟ᱾ ᱢᱮᱱᱠᱷᱟᱱ ᱚᱱᱟ ᱦᱚᱸ ᱟᱫᱚ ᱪᱟᱵᱟᱜᱼᱟ᱾ ᱟᱫᱚ ᱱᱚᱜᱼᱚᱭ ᱡᱮ ᱩᱱᱟᱹᱜ ᱜᱟᱱ ᱮᱠᱴ ᱨᱮᱱᱟᱜ ᱥᱩᱡᱳᱜᱽ ᱵᱚᱱ ᱧᱟᱢ ᱮᱫᱟ, ᱱᱚᱣᱟ ᱠᱚ ᱪᱟᱵᱟ ᱥᱟᱶ ᱥᱟᱶᱛᱮ ᱟᱵᱚ ᱱᱤᱨᱵᱟᱪᱚᱱ ᱨᱮᱱᱟᱜ ᱡᱟᱦᱟᱸ ᱛᱨᱤᱥᱛᱚᱨ ᱯᱚᱧᱪᱟᱭᱮᱛ ᱠᱚᱨᱮ ᱟᱵᱚᱣᱟᱜ ᱢᱮᱱᱟᱜ ᱛᱟᱵᱚᱱᱟ, ᱚᱱᱟ ᱠᱚᱦᱚᱸ ᱱᱟᱜ ᱠᱷᱟᱡ ᱪᱟᱵᱟᱜ ᱠᱟᱱ ᱛᱟᱵᱚᱱᱟ᱾ ᱟᱫᱚ ᱟᱵᱚᱨᱮᱱ ᱞᱤᱰᱟᱨ ᱠᱚ ᱦᱚᱸᱜᱼᱚ ᱱᱚᱣᱟ ᱠᱚ ᱛᱮᱦᱮᱧ ᱫᱤᱥᱚᱢ ᱦᱚᱲ ᱪᱮᱸᱜᱷᱟ ᱠᱚ ᱫᱚᱨᱠᱟᱨ ᱠᱟᱱ ᱛᱟᱠᱚᱣᱟ᱾ ᱚᱱᱛᱚᱛᱚ ᱢᱟᱹᱡᱷᱤ, ᱱᱟᱭᱠᱮ, ᱜᱚᱰᱮᱛ, ᱟᱛᱳ ᱨᱮᱱ, ᱟᱛᱳ ᱪᱟᱪᱞᱟᱣ ᱠᱚ ᱡᱟᱦᱟᱸᱭ ᱢᱮᱱᱟᱜ ᱠᱚᱣᱟ, ᱱᱩᱠᱩ ᱠᱚ ᱱᱚᱣᱟ ᱵᱩᱡᱷᱟᱹᱣ ᱦᱚᱪᱚ ᱫᱚᱨᱠᱟᱨ ᱡᱮ ᱛᱤᱱ ᱢᱟᱨᱟᱝ ᱢᱤᱫᱴᱟᱝ ᱢᱩᱦᱤᱢ ᱟᱵᱚ ᱥᱟᱢᱟᱝ ᱨᱮ ᱥᱮᱴᱮᱨᱚᱜ ᱠᱟᱱᱟ᱾ ᱠᱟᱨᱚᱱ ᱟᱢᱟᱜ ᱥᱚᱢᱟᱡᱽ, ᱟᱢᱟᱜ ᱫᱷᱚᱨᱚᱢ ᱪᱟᱵᱟ ᱞᱮᱱᱠᱷᱟᱱ ᱜᱮ ᱟᱯᱱᱟᱨᱟᱜ ᱩᱯᱨᱩᱢ ᱫᱚ ᱪᱟᱵᱟᱜᱼᱟ᱾ ᱟᱨ ᱩᱯᱨᱩᱢ ᱪᱟᱵᱟ ᱞᱮᱱᱠᱷᱟᱱ ᱟᱫᱚ ᱪᱮᱫ ᱨᱮᱱᱟᱜ ᱵᱟᱠᱷᱨᱟ, ᱪᱮᱫ ᱦᱚᱸ ᱵᱟᱵᱚᱱ ᱧᱟᱢᱟ᱾ ᱠᱟᱨᱚᱱ ᱟᱢ ᱫᱚ ᱟᱹᱫᱤᱵᱟᱹᱥᱤ ᱞᱮᱠᱟ ᱛᱮᱜᱮ ᱡᱩᱫᱤ ᱟᱢᱟᱜ ᱩᱯᱨᱩᱢ ᱵᱟᱝ ᱛᱟᱦᱮᱸ ᱞᱮᱱᱟ, ᱛᱟᱦᱚᱞᱮ ᱟᱢ ᱞᱟᱹᱜᱤᱫ ᱫᱚ ᱟᱫᱚ ᱪᱮᱫ ᱞᱟᱹᱜᱤᱫ ᱵᱟᱠᱷᱨᱟ ᱫᱚᱭ ᱮᱢᱟᱢᱟ? ᱠᱟᱨᱚᱱ ᱟᱹᱫᱤᱵᱟᱹᱥᱤ ᱫᱚ ᱥᱟᱶᱛᱟ ᱨᱮ ᱚᱨᱛᱷᱚᱱᱳᱭᱛᱤᱠ ᱵᱷᱟᱵᱮ ᱟᱹᱰᱤ ᱛᱟᱭᱚᱢ ᱨᱮ ᱢᱮᱱᱟᱜ ᱠᱚ ᱦᱚᱛᱮᱡ ᱛᱮ ᱵᱷᱟᱨᱚᱛ ᱥᱚᱨᱠᱟᱨ ᱱᱚᱣᱟ ᱫᱚᱭ ᱮᱢᱟᱫ ᱵᱚᱱ ᱛᱟᱦᱮᱸᱫ᱾ ᱰᱚᱠᱴᱚᱨ ᱵᱤ ᱟᱨ ᱟᱢᱵᱮᱫᱠᱚᱨᱟᱜ ᱱᱮᱛᱨᱤᱛᱛᱚ ᱛᱮ ᱡᱟᱦᱟᱸ ᱥᱚᱝᱵᱤᱫᱷᱟᱱ ᱛᱮᱭᱟᱨ ᱞᱮᱱᱟ, ᱚᱱᱟᱭ ᱮᱢᱟᱫ ᱵᱚᱱ ᱛᱟᱦᱮᱸᱫ᱾ ᱢᱮᱱᱠᱷᱟᱱ ᱛᱮᱦᱮᱧ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱚᱨᱮ ᱥᱟᱱᱟᱢᱟᱜ ᱚᱱᱠᱟ ᱠᱚ ᱨᱮᱡ ᱵᱚᱱ ᱞᱟᱹᱜᱤᱫ᱾ ᱦᱚᱸᱜᱼᱚ ᱱᱚᱣᱟ ᱜᱮ ᱟᱵᱚᱨᱮᱱ ᱱᱮᱛᱟ ᱱᱮᱛᱨᱤ ᱟᱠᱚ ᱵᱩᱡᱷᱟᱹᱣ ᱠᱟᱛᱮ ᱟᱵᱚᱨᱮᱱ ᱦᱚᱲ ᱠᱚ ᱵᱩᱡᱷᱟᱹᱣ ᱞᱮᱠᱚ ᱠᱷᱟᱱ ᱛᱚᱵᱮᱱᱟ ᱱᱚᱣᱟ ᱛᱮ ᱢᱤᱫᱴᱟᱝ ᱞᱟᱹᱲᱦᱟᱹᱭ ᱵᱚᱱ ᱡᱟᱹᱨᱤ ᱫᱟᱲᱮᱭᱟᱜᱼᱟ᱾ ᱛᱟᱦᱚᱞᱮ ᱠᱷᱟᱱ ᱱᱚᱣᱟ ᱤউᱱᱤᱯᱷᱚᱨᱢ ᱥᱤᱵᱤᱞ ᱠᱳᱰ ᱪᱟᱹᱞᱩ ᱞᱮᱱᱠᱷᱟᱱ ᱫᱚ, ᱛᱟᱦᱚᱞᱮ ᱥᱚᱝᱵᱤᱫᱷᱟᱱ ᱨᱮᱱᱟᱜ ᱡᱟᱦᱟᱸ ᱫᱟᱲᱮ, ᱚᱱᱟ ᱠᱤ ᱠᱚᱢᱚᱜᱼᱟ? ᱦᱮᱸ, ᱚᱱᱟ ᱫᱚ ᱠᱚᱢᱚᱜᱼᱟ᱾ ᱪᱮᱫᱟᱜ ᱥᱮ ᱱᱤᱛᱚᱜ ᱧᱮᱞ ᱛᱟᱵᱚᱱ ᱯᱮ, ᱥᱚᱝᱵᱤᱫᱷᱟᱱ ᱵᱟᱝ ᱥᱚᱝᱥᱳᱫᱷᱚᱱ ᱠᱟᱛᱮ ᱥᱚᱝᱵᱤᱫᱷᱟᱱ ᱨᱮᱱᱟᱜ ᱫᱟᱲᱮ ᱫᱚ ᱚᱦᱚᱢ ᱚᱪᱚᱜ ᱠᱮᱭᱟ ᱡᱟᱦᱟᱸᱭᱟᱜ ᱢᱮᱱᱟᱜ ᱛᱟᱭᱟ᱾ ᱢᱮᱱᱠᱷᱟᱱ ᱥᱚᱨᱠᱟᱨ ᱪᱮᱫ ᱮ ᱪᱤᱠᱟᱹᱭᱮᱫ ᱛᱟᱵᱚᱱᱟ? ᱟᱵᱚᱣᱟᱜ ᱡᱟᱦᱟᱸ ᱪᱟᱹᱠᱨᱤ ᱨᱮᱱᱟᱜ ᱵᱟᱠᱷᱨᱟ ᱢᱮᱱᱟᱜ ᱛᱟᱵᱚᱱᱟ ᱥᱚᱨᱠᱟᱨᱤ ᱥᱚᱝᱥᱛᱷᱟ ᱠᱚᱨᱮ, ᱚᱸᱰᱮ ᱡᱟᱛᱮ ᱪᱟᱹᱠᱨᱤ ᱨᱮᱱᱟᱜ ᱵᱟᱠᱷᱨᱟ ᱟᱞᱚ ᱮᱢ ᱦᱩᱭᱩᱜ ᱛᱟᱭᱢᱟ, ᱚᱱᱟ ᱞᱟᱹᱜᱤᱫ ᱛᱮ ᱡᱷᱚᱛᱚᱭ ᱵᱮᱥᱚᱨᱠᱟᱨᱤ ᱩᱛᱟᱹᱨ ᱮᱫᱟ᱾ ᱟᱵᱚ ᱨᱮᱞ ᱨᱮ ᱧᱮᱞ ᱛᱟᱵᱚᱱ ᱯᱮ, ᱟᱹᱰᱤ ᱛᱮᱫ ᱜᱮ ᱵᱮᱥᱚᱨᱠᱟᱨᱤ ᱜᱚᱫ ᱟᱠᱟᱱᱟ᱾ ᱵᱮᱝᱠ, ᱵᱤᱢᱟ, ᱚᱱᱟ ᱠᱚᱦᱚᱸ ᱠᱚ ᱵᱮᱥᱚᱨᱠᱟᱨᱤᱭᱮᱫᱟ᱾ ᱟᱨ ᱵᱮᱥᱚᱨᱠᱟᱨᱤᱠᱚᱨᱚᱱ ᱦᱩᱭ ᱞᱮᱱᱠᱷᱟᱱ ᱜᱮ ᱜᱟᱯᱟ ᱦᱤᱞᱳᱜ ᱟᱫᱚ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱥᱚᱨᱠᱟᱨᱤ ᱪᱟᱹᱠᱨᱤ ᱨᱮ ᱟᱵᱚ ᱡᱟᱦᱟᱸ ᱵᱟᱠᱷᱨᱟ ᱵᱚᱱ ᱧᱟᱢᱮᱫ ᱛᱟᱦᱮᱸᱫ, ᱠᱮᱱᱫᱨᱚ ᱥᱚᱨᱠᱟᱨᱟᱜ ᱨᱮ 7.5%, ᱨᱟᱡᱽᱡᱚ ᱥᱚᱨᱠᱟᱨᱟᱜ ᱨᱮ 6%, ᱟᱨ ᱮᱢᱟᱱ ᱮᱢᱟᱱ ᱥᱴᱮᱴ ᱨᱮᱱᱟᱜ ᱯᱚᱯᱩᱞᱮᱥᱚᱱ ᱨᱮᱥᱤᱭᱳ ᱞᱮᱠᱟᱛᱮ ᱠᱚ ᱧᱟᱢᱮᱫ ᱛᱟᱦᱮᱸᱫ, ᱦᱚᱸᱜᱼᱚ ᱱᱚᱣᱟ ᱠᱚ ᱟᱫᱚ ᱵᱟᱹᱭ ᱵᱟᱹᱭᱛᱮ ᱟᱫᱚ ᱵᱟᱵᱚᱱ ᱧᱟᱢ ᱮᱫᱟ᱾ ᱪᱮᱫᱟᱜ ᱵᱟᱵᱚᱱ ᱧᱟᱢ ᱮᱫᱟ? ᱡᱷᱚᱛᱚ ᱠᱚ ᱯᱨᱟᱭᱵᱷᱮᱴ ᱮᱫᱟ ᱛᱚ᱾ ᱚᱱᱟ ᱦᱚᱛᱮᱡ ᱛᱮ ᱥᱟᱝᱵᱤᱫᱷᱟᱱᱤᱠ ᱡᱟᱦᱟᱸ ᱚᱫᱷᱤᱠᱟᱨ ᱥᱮ ᱥᱚᱝᱵᱤᱫᱷᱟᱱ ᱨᱮᱱᱟᱜ ᱡᱟᱦᱟᱸ ᱫᱟᱲᱮ, ᱚᱱᱟ ᱦᱚᱸ ᱠᱤᱱᱛᱩ ᱵᱟᱹᱭ ᱵᱟᱹᱭ ᱛᱮ ᱟᱫᱚ ᱢᱟᱱᱮ ᱫᱩᱨᱵᱚᱞ ᱤᱫᱤᱜᱼᱟ, ᱥᱮ ᱚᱱᱟ ᱦᱚᱸ ᱵᱟᱹᱭ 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 ᱛᱮ ᱚᱱᱟ ᱥᱚᱝᱵᱤᱫᱷᱟᱱ ᱨᱮᱱᱟᱜ ᱫᱟᱲᱮ ᱨᱮᱱᱟᱜ ᱰᱟᱸᱰᱟ ᱦᱚᱸ ᱟᱫᱚ ᱧᱩᱨᱩᱜᱼᱟ, ᱡᱩᱫᱤ UCC ᱡᱩᱫᱤ ᱚᱸᱰᱮ ᱪᱟᱹᱞᱩᱜᱼᱟ᱾ ᱟᱪᱪᱷᱟ, ᱱᱚᱣᱟ UCC ᱵᱟᱠᱷᱨᱟ ᱛᱮ ᱥᱮᱢᱞᱮᱫ ᱪᱮᱫ ᱮ ᱩᱭᱦᱟᱹᱨ ᱮᱫᱟ? ᱥᱮᱢᱞᱮᱫ ᱫᱚ ᱱᱚᱣᱟᱭ ᱩᱭᱦᱟᱹᱨ ᱮᱫᱟ ᱡᱮ ᱱᱚᱣᱟ ᱢᱟ ᱡᱟᱦᱟᱸᱧ ᱞᱟᱹᱭ ᱤᱫᱤ ᱠᱮᱫ ᱛᱟᱵᱚᱱᱟ, ᱟᱵᱚᱣᱟᱜ ᱮᱠᱴ ᱨᱮ ᱡᱟᱦᱟᱸ ᱵᱚᱱ ᱧᱟᱢ ᱮᱫᱟ, ᱥᱚᱝᱵᱤᱫᱷᱟᱱ ᱪᱮᱫ ᱵᱚᱱ ᱧᱟᱢ ᱮᱫᱟ, ᱟᱨ ᱢᱤᱫᱴᱟᱝ ᱟᱹᱰᱤ ᱢᱟᱨᱟᱝ ᱡᱤᱱᱤᱥ ᱱᱚᱰᱮ ᱠᱷᱚᱛᱤᱜ ᱛᱟᱵᱚᱱᱟ᱾ ᱨᱟᱡᱽᱟᱹᱨᱤ ᱨᱮ ᱱᱚᱜᱼᱚᱭ ᱡᱮ ᱟᱵᱚ ᱞᱳᱠᱥᱚᱵᱷᱟ, ᱵᱤᱫᱷᱟᱱ ᱥᱚᱵᱷᱟ ᱟᱨ ᱛᱨᱤᱥᱛᱚᱨ ᱯᱚᱧᱪᱟᱭᱮᱛ ᱤᱞᱮᱠᱥᱮᱱ ᱨᱮ ST ᱠᱚᱣᱟᱜ ᱡᱟᱦᱟᱸ ᱵᱟᱠᱷᱨᱟ ᱵᱚᱱ ᱧᱟᱢ ᱮᱫᱟ, ᱚᱱᱟ ᱵᱟᱠᱷᱨᱟ ᱫᱚ ᱟᱫᱚ ᱟᱹᱫᱤᱵᱟᱹᱥᱤ ᱠᱚᱣᱟᱜ ᱵᱟᱝ ᱛᱟᱦᱮᱱᱟ᱾ ᱵᱟᱝ ᱛᱟᱦᱮᱸ ᱞᱮᱱᱠᱷᱟᱱ ᱪᱮᱫ ᱪᱤᱠᱟᱹᱜ ᱠᱟᱱᱟ? ᱟᱵᱚ ᱟᱹᱫᱤᱵᱟᱹᱥᱤ ᱨᱟᱡᱽᱱᱳᱭᱛᱤᱠ ᱠᱷᱚᱢᱚᱛᱟ ᱠᱷᱚᱱ ᱵᱚᱱ ᱥᱟᱦᱟᱜ ᱠᱟᱱᱟ᱾ ᱥᱟᱶᱛᱮ ᱡᱚᱠᱷᱚᱱ ᱚᱱᱟ ᱤᱭᱩᱱᱤᱯᱷᱚᱨᱢ ᱥᱤᱵᱤᱞ ᱠᱳᱰ ᱠᱚ ᱟᱹᱜᱩᱭᱟ, ᱩᱱᱫᱚ ᱥᱚᱝᱵᱤᱫᱷᱟᱱ ᱵᱟᱝ ᱥᱚᱝᱥᱳᱫᱷᱚᱱ ᱠᱟᱛᱮ ᱜᱮ ᱥᱚᱝᱵᱤᱫᱷᱟᱱ ᱵᱟᱹᱛᱤᱞ ᱨᱮᱱᱟᱜ ᱢᱤᱫᱴᱟᱝ ᱠᱟᱹᱢᱤ ᱩᱱᱫᱚ ᱦᱩᱭᱩᱜᱼᱟ᱾ ᱚᱱᱟ ᱠᱷᱟᱹᱛᱤᱨ ᱛᱮ ᱥᱮᱢᱞᱮᱫ ᱫᱚ ᱱᱚᱝᱠᱟᱭ ᱢᱚᱱᱮ ᱠᱟᱫᱟ ᱡᱮ ᱠᱷᱩᱵ ᱛᱟᱲᱟᱛᱟᱲᱤ ᱜᱮ ᱯᱳᱭᱞᱳ ᱠᱮᱱᱫᱨᱚ ᱥᱚᱨᱠᱟᱨ ᱴᱷᱮᱱ ᱱᱚᱣᱟ ᱚᱞ ᱠᱟᱛᱮ ᱠᱳᱞᱟᱭ᱾ ᱠᱮᱱᱫᱨᱚ ᱥᱚᱨᱠᱟᱨ ᱯᱟᱦᱴᱟ ᱠᱷᱚᱱ ᱡᱟᱦᱟᱸ Ministry of Law and Justice ᱨᱮᱱᱟᱜ ᱟᱱᱰᱟᱨ ᱨᱮ ᱞᱚ ᱠᱚᱢᱤᱥᱚᱱ ᱢᱮᱱᱟᱜᱼᱟ, ᱱᱚᱣᱟ ᱫᱚ 22ᱛᱚᱢᱚ ᱞᱚ ᱠᱚᱢᱤᱥᱚᱱ, ᱢᱟᱱᱮ 22nd ᱞᱚ ᱠᱚᱢᱤᱥᱚᱱ, ᱱᱩᱭ 14 ᱡᱩᱱ ᱦᱤᱞᱳᱜ ᱨᱮ ᱟᱲᱟᱜ ᱟᱠᱟᱫᱟᱭ ᱥᱟᱨᱠᱩᱞᱟᱨ, ᱮᱵᱚᱝ ᱢᱤᱫ ᱪᱟᱸᱫᱚ ᱵᱷᱤᱛᱤᱨ ᱛᱮ ᱟᱯᱟᱱ ᱟᱹᱯᱤᱱᱟᱜ ᱢᱚᱛᱟᱢᱚᱛ ᱚᱸᱰᱮ ᱠᱩᱞ ᱟᱠᱚ ᱦᱩᱭᱩᱜᱼᱟ ᱡᱮ ᱟᱵᱚ ᱵᱚᱱ ᱠᱷᱚᱡᱽ ᱠᱟᱱᱟ ᱥᱮ ᱵᱟᱵᱚᱱ ᱠᱷᱚᱡᱽ ᱠᱟᱱᱟ, ᱦᱚᱸᱜᱼᱚ ᱱᱚᱣᱟ ᱠᱟᱛᱷᱟ᱾ ᱱᱚᱣᱟ ᱫᱚ ᱡᱟᱦᱟᱸᱭ ᱜᱮᱛᱚ ᱚᱞ ᱠᱟᱛᱮ ᱵᱷᱮᱡᱟ ᱫᱟᱲᱮᱭᱟᱜᱼᱟ᱾ ᱡᱟᱦᱟᱸᱭ ᱜᱮ ᱵᱷᱮᱡᱟ ᱫᱟᱲᱮᱭᱟᱜᱼᱟ᱾ ᱟᱵᱚ ᱥᱮᱢᱞᱮᱫ ᱠᱷᱚᱱ ᱫᱚᱵᱚᱱ ᱵᱷᱮᱡᱟᱭᱮᱫ ᱜᱮᱭᱟ ᱱᱟᱜ ᱠᱷᱟᱡ, ᱟᱨ ᱡᱮ ᱠᱳᱱᱳ ᱵᱮᱠᱛᱤᱜᱚᱛᱚ ᱵᱷᱟᱵᱮ ᱦᱚᱸᱵᱚᱱ ᱮᱢ ᱫᱟᱲᱮᱭᱟᱜᱼᱟ, ᱥᱚᱝᱥᱛᱷᱟ ᱠᱚᱦᱚᱸ ᱱᱚᱣᱟ ᱫᱚᱠᱚ ᱮᱢ ᱫᱟᱲᱮᱭᱟᱜᱼᱟ᱾ ᱱᱚᱰᱮ ᱩᱞᱞᱮᱠᱷ ᱫᱚᱨᱠᱟᱨᱚᱜ ᱠᱟᱱ ᱛᱟᱵᱚᱱᱟ ᱟᱵᱚᱣᱟᱜ ᱪᱮᱫ ᱪᱮᱫ ᱠᱷᱚᱛᱤᱜ ᱠᱟᱱᱟ᱾ ᱟᱵᱚᱣᱟᱜ ᱚᱱᱟ ᱥᱤᱴᱤᱡᱮᱱᱥᱤᱯ ᱟᱢᱮᱱᱰᱢᱮᱱᱴ ᱮᱠᱴ ᱨᱮ ᱡᱟᱦᱟᱸ ᱡᱟᱦᱟᱸ ᱠᱚ ᱫᱷᱚᱨᱚᱢ ᱠᱚ ᱢᱮᱱᱟᱜᱼᱟ, ᱟᱵᱚ ᱦᱚᱸᱵᱚᱱ ᱠᱷᱚᱡᱽ ᱟᱠᱟᱫᱟ ᱥᱟᱱᱛᱟᱲᱟᱜ ᱥᱟᱹᱨᱤ ᱫᱷᱚᱨᱚᱢ ᱦᱚᱸ ᱚᱱᱟᱨᱮ ᱥᱮᱞᱮᱫᱚᱜ ᱢᱟ᱾ ᱚᱱᱟ ᱠᱚ ᱩᱱ ᱫᱚ ᱵᱟᱹᱭ ᱵᱟᱹᱭᱛᱮ ᱪᱟᱵᱟᱜᱼᱟ᱾ ᱟᱨ ᱨᱤᱞᱤᱡᱤᱭᱟᱥ ᱢᱟᱭᱱᱚᱨᱤᱴᱤ ᱥᱴᱮᱴᱟᱥ ᱡᱟᱦᱟᱸ ᱵᱚᱱ ᱠᱷᱚᱡᱽ ᱠᱟᱱᱟ, ᱫᱷᱚᱨᱢᱤᱭᱚ ᱥᱚᱝᱠᱷᱟᱞᱚᱜᱷᱩᱣᱟᱜ ᱡᱟᱦᱟᱸ ᱥᱴᱮᱴᱟᱥ, ᱚᱱᱟ ᱫᱷᱚᱨᱢᱤᱭᱚ ᱥᱚᱝᱠᱷᱟᱞᱚᱜᱷᱩᱣᱟᱜ ᱥᱴᱮᱴᱟᱥ ᱦᱚᱸ ᱵᱟᱹᱭ ᱵᱟᱹᱭᱛᱮ ᱟᱵᱚᱣᱟᱜ ᱫᱚ ᱪᱟᱵᱟᱜ ᱛᱟᱵᱚᱱᱟ᱾ ᱟᱨ ᱡᱟᱦᱟᱸ ᱟᱞᱟᱫᱟ ᱮᱰᱩᱠᱮᱥᱚᱱ ᱵᱳᱨᱰ ᱵᱚᱱ ᱠᱷᱚᱡᱽ ᱟᱠᱟᱫᱟ, ᱟᱨ ᱟᱞᱟᱫᱟ ᱛᱮ ᱟᱵᱚ ᱡᱟᱦᱟᱸ ᱵᱚᱱ ᱠᱷᱚᱡᱽ ᱠᱟᱱᱟ ᱥᱟᱱᱛᱟᱲᱟᱜ ᱞᱟᱠᱪᱟᱨ ᱟᱹᱨᱤᱪᱟᱹᱞᱤ ᱵᱟᱧᱪᱟᱣ ᱨᱮᱱᱟᱜ, ᱚᱱᱟ ᱠᱚᱦᱚᱸ ᱠᱤᱱᱛᱩ ᱩᱱᱫᱚ ᱟᱫᱚ ᱵᱟᱧᱪᱟᱣ ᱫᱚ ᱵᱟᱝ ᱛᱟᱦᱮᱱᱟ᱾ ᱵᱟᱝ ᱛᱟᱦᱮᱱᱟ ᱢᱤᱫᱴᱟᱝ ᱜᱮ ᱠᱟᱨᱚᱱ, ᱤᱭᱩᱱᱤᱯᱷᱚᱨᱢ ᱥᱤᱵᱤᱞ ᱠᱳᱰ ᱞᱮᱠᱟᱱ ᱟᱭᱤᱱ ᱡᱩᱫᱤ ᱢᱤᱫ ᱪᱷᱚᱴ ᱡᱟᱹᱨᱤᱜᱼᱟ, ᱩᱱᱫᱚ ᱯᱳᱭᱞᱳ ᱨᱮᱜᱮ ᱟᱵᱚᱣᱟᱜ ᱦᱟᱥᱟ ᱠᱚ ᱨᱮᱡ ᱵᱚᱱᱟ᱾ ᱡᱟᱦᱟᱸ ᱪᱷᱳᱴᱳᱱᱟᱜᱽᱯᱩᱨ ᱴᱮᱱᱟᱱᱥᱤ ᱮᱠᱴ ᱟᱨ ᱥᱟᱱᱛᱟᱲ ᱯᱚᱨᱜᱚᱱᱟ ᱴᱮᱱᱟᱱᱥᱤ ᱮᱠᱴ ᱞᱮᱠᱟᱛᱮ ᱱᱚᱱ ᱴᱨᱟᱭᱵᱮᱞ ᱴᱨᱟᱭᱵᱮᱞᱟᱜ ᱦᱟᱥᱟ ᱵᱟᱠᱚ ᱦᱟᱛᱟᱣ ᱫᱟᱲᱮᱭᱟᱜᱼᱟ, ᱚᱱᱟ ᱠᱚᱦᱚᱸ ᱩᱱᱫᱚ ᱠᱤᱱᱛᱩ ᱪᱟᱵᱟ ᱩᱛᱟᱹᱨᱚᱜᱼᱟ᱾ ᱱᱤᱛᱚᱜ ᱱᱚᱣᱟ ᱡᱟᱦᱟᱸ ᱪᱷᱳᱴᱳᱱᱟᱜᱽᱯᱩᱨ ᱴᱮᱱᱟᱱᱥᱤ ᱮᱠᱴ ᱞᱮᱠᱟᱛᱮ ᱮᱠᱷᱚᱱᱳ ᱱᱤᱭᱚᱢ ᱢᱮᱱᱟᱜᱼᱟ, ᱡᱩᱫᱤ ᱱᱚᱱ ᱴᱨᱟᱭᱵᱮᱞ ᱴᱷᱮᱱ ᱴᱨᱟᱭᱵᱮᱞ ᱟᱡ ᱦᱟᱥᱟᱭ ᱟᱹᱠᱷᱨᱤᱧ ᱛᱟᱭᱟ ᱥᱮ ᱞᱤᱡ ᱮ ᱮᱢᱟ, ᱚᱱᱟ ᱦᱟᱥᱟ ᱫᱚ ᱡᱟᱦᱟᱸᱭ ᱢᱤᱫᱴᱟᱝ ᱛᱚᱛᱷᱟᱠᱚᱛᱷᱤᱛᱚ ᱫᱤᱠᱩ ᱡᱟᱹᱛ ᱴᱷᱮᱱᱮ ᱮᱢ ᱠᱮᱫᱟ, ᱩᱱᱤ ᱫᱚ ᱚᱸᱰᱮ 5 ᱯᱷᱩᱴ ᱠᱷᱚᱱ ᱵᱮᱥᱤ ᱵᱟᱭ ᱞᱟ ᱫᱟᱲᱮᱭᱟᱜᱼᱟ᱾ ᱠᱟᱨᱚᱱ ᱦᱟᱥᱟ ᱨᱮᱱᱟᱜ ᱛᱟᱛᱠᱷᱚᱱᱤᱠ ᱢᱟᱹᱞᱤᱠᱟᱱᱟᱭ ᱦᱟᱛᱟᱣ ᱟᱠᱟᱫ ᱨᱮᱦᱚᱸ, ᱦᱟᱥᱟ ᱨᱤᱱᱤᱡ ᱢᱟᱹᱞᱤᱠ ᱫᱚ ᱠᱤᱱᱛᱩ 5 ᱯᱷᱩᱴ ᱞᱟᱛᱟᱨ ᱠᱷᱚᱱ ᱞᱟᱛᱟᱨ ᱥᱮᱫ ᱡᱷᱚᱛᱚ ᱨᱤᱱᱤᱡ ᱜᱮ ᱢᱟᱹᱞᱤᱠ ᱫᱚ ᱠᱤᱱᱛᱩ ᱩᱱᱤ ᱟᱹᱫᱤᱵᱟᱹᱥᱤ ᱜᱮ᱾ ᱟᱫᱚ ᱦᱚᱸᱜᱼᱚ ᱱᱚᱣᱟ ᱥᱚᱝᱵᱤᱫᱷᱟᱱ ᱨᱮᱱᱟᱜ ᱱᱚᱜᱼᱚ ᱱᱚᱣᱟ ᱫᱷᱟᱨᱟ ᱠᱚ ᱟᱵᱚᱨᱮᱱ ᱦᱚᱲ ᱦᱚᱸ ᱵᱟᱠᱚ ᱵᱟᱲᱟᱭᱟ, ᱚᱱᱟᱛᱮ ᱠᱚ ᱨᱚᱰᱚᱡ ᱦᱚᱪᱚᱜ ᱠᱟᱱ ᱛᱟᱵᱚᱱᱟ᱾ ᱟᱨ ᱟᱵᱚ ᱞᱮᱠᱟᱱ ᱥᱚᱝᱜᱚᱴᱷᱚᱱ ᱠᱚ ᱡᱟᱦᱟᱸᱭ ᱱᱚᱣᱟ ᱠᱚ ᱵᱟᱰᱟᱭᱟ, ᱱᱩᱠᱩ ᱦᱚᱸ ᱞᱚᱜᱚᱱ ᱥᱟᱢᱟᱝ ᱥᱮᱫ ᱦᱮᱡ ᱦᱩᱭᱩᱜ ᱛᱟᱠᱚᱣᱟ᱾ ᱱᱚᱣᱟ ᱛᱮ ᱠᱷᱳᱞᱟ ᱠᱷᱩᱞᱤ ᱠᱚ ᱞᱟᱹᱭᱟ ᱡᱮ ᱱᱚᱣᱟ ᱨᱮ ᱟᱵᱚ ᱪᱮᱫ ᱪᱮᱫ ᱢᱟᱱᱮ ᱱᱚᱥᱴᱚᱜ ᱠᱟᱱᱟ, ᱪᱮᱫ ᱠᱷᱚᱛᱤᱜ ᱠᱟᱱ ᱛᱟᱵᱚᱱᱟ᱾ ᱠᱟᱨᱚᱱ Right to Education in Mother Tongue Santali, ᱱᱚᱜᱼᱚ ᱱᱚᱣᱟ ᱡᱟᱦᱟᱸ ᱟᱵᱚ ᱵᱚᱱ ᱠᱷᱚᱡ ᱠᱟᱫᱟ, ᱩᱱᱫᱚ ᱱᱚᱣᱟ ᱦᱚᱸ ᱵᱟᱝ ᱛᱟᱦᱮᱱ ᱛᱟᱵᱚᱱᱟ᱾ ᱱᱚᱜᱼᱚᱭ ᱡᱮ ᱥᱚᱝᱵᱤᱫᱷᱟᱱ ᱨᱮᱱᱟᱜ 29(1) ᱫᱷᱟᱨᱟ ᱞᱮᱠᱟᱛᱮ ᱚᱞ ᱪᱤᱠᱤ ᱵᱚᱱ ᱵᱮᱵᱚᱦᱟᱨ ᱮᱫᱟ, ᱜᱟᱯᱟ ᱦᱤᱞᱳᱜ ᱦᱚᱭᱛᱳ ᱩᱱᱫᱚ ᱚᱱᱟ ᱦᱚᱸ ᱵᱟᱠᱚ ᱵᱮᱵᱚᱦᱟᱨ ᱦᱚᱪᱚ ᱟᱵᱚᱱᱟ᱾ ᱢᱟᱱᱮ ᱢᱤᱫ ᱠᱟᱛᱷᱟ ᱛᱮ ᱞᱟᱹᱭ ᱞᱮᱠᱷᱟᱱ, ᱱᱚᱣᱟ ᱤᱭᱩᱱᱤᱯᱷᱚᱨᱢ ᱥᱤᱵᱷᱤᱞ ᱠᱳᱰ, ᱱᱚᱣᱟ ᱫᱚ ᱢᱩᱥᱞᱤᱢ ᱥᱚᱢᱯᱨᱚᱫᱟᱭ ᱵᱤᱨᱩᱫᱽ ᱨᱮ ᱛᱤᱱᱟᱹᱜ ᱵᱟᱝ ᱡᱚᱣᱟᱜᱼᱟ, ᱚᱱᱟ ᱠᱷᱚᱱ ᱟᱹᱰᱤ ᱵᱮᱥᱤ ᱟᱹᱫᱤᱵᱟᱹᱥᱤ ᱮᱵᱚᱝ ᱛᱚᱯᱚᱥᱤᱞᱤ ᱡᱟᱹᱛᱤ ᱮᱵᱚᱝ OBC, ᱱᱩᱠᱩ ᱡᱷᱚᱛᱚ ᱠᱚᱛᱮ ᱡᱟᱦᱟᱸᱭ 49%, 49.5% ᱡᱟᱦᱟᱸ ᱨᱤᱡᱟᱨᱵᱷᱮᱥᱚᱱ ᱠᱚ ᱵᱷᱳᱜᱮᱫ ᱛᱟᱵᱚᱱᱟ, 7.5% ST ᱠᱚ, 15% SC ᱠᱚ, ᱟᱨ OBC ᱫᱚ 27%᱾ ᱦᱚᱸᱜᱼᱚ ᱱᱚᱣᱟ ᱥᱟᱱᱟᱢ ᱚᱫᱷᱤᱠᱟᱨ ᱟᱫᱚ ᱟᱵᱚ ᱵᱚᱱ ᱟᱫᱟ᱾ ᱱᱚᱣᱟ ᱵᱚᱱ ᱟᱫ ᱞᱮᱠᱷᱟᱱ ᱜᱮ ᱪᱮᱫ ᱪᱤᱠᱟᱹᱜᱼᱟ? ᱟᱵᱚᱣᱟᱜ ᱦᱟᱥᱟ ᱡᱚᱠᱷᱚᱱ ᱛᱚᱠᱷᱚᱱ ᱠᱚ ᱠᱤᱨᱤᱧᱟ ᱱᱩᱠᱩ ᱵᱮᱥᱤ ᱴᱟᱠᱟᱣᱟᱞᱟ ᱦᱚᱲ᱾ ᱟᱨ ᱡᱟᱦᱟᱸᱭ ᱱᱤᱛᱚᱜ ST ᱞᱟᱹᱜᱤᱫ ᱠᱚ ᱫᱚᱢᱮ ᱠᱚ ᱫᱚᱱ ᱵᱟᱲᱟᱭᱮᱫᱟ, ᱩᱱᱠᱩ ᱢᱟᱦᱟᱛᱚ ᱠᱩᱨᱢᱤ ᱜᱳᱥᱴᱤ ᱠᱚᱦᱚᱸ ᱦᱚᱭ ST ᱠᱟᱛᱮ ᱟᱵᱚ ᱴᱷᱮᱱ ᱠᱚ ᱵᱚᱞᱚᱱᱟ᱾ ᱟᱫᱚ ᱛᱤᱱ ᱫᱤᱱ ᱵᱟᱠᱚ ᱤᱢᱯᱞᱤᱢᱮᱱᱴ ᱮᱫᱟ, ᱤᱱ ᱫᱤᱱ ᱛᱮᱜᱮ ᱟᱵᱚᱣᱟᱜ ᱵᱷᱟᱜᱽ ᱠᱚ ᱦᱟᱛᱟᱣ ᱛᱟᱵᱚᱱᱟ᱾ ᱟᱨ ᱤᱢᱯᱞᱤᱢᱮᱱᱴ ᱞᱮᱱᱠᱷᱟᱱ ᱫᱚ ᱱᱚᱣᱟ ᱠᱚᱫᱚ ᱪᱮᱫ ᱦᱚᱸ ᱵᱟᱝ ᱛᱟᱦᱮᱱᱟ᱾ ᱟᱫᱚ ᱱᱚᱜᱼᱚ ᱱᱚᱣᱟ ᱠᱟᱨᱚᱱ ᱛᱮᱜᱮ ᱛᱮᱦᱮᱧ ᱧᱮᱞ ᱦᱩᱭᱩᱜ ᱠᱟᱱᱟ, ᱱᱚᱣᱟ ᱤᱭᱩᱱᱤᱯᱷᱚᱨᱢ ᱥᱤᱵᱷᱤᱞ ᱠᱳᱰ ᱵᱤᱨᱩᱫᱽ ᱨᱮ ᱟᱵᱚ ᱫᱚ ᱵᱮᱯᱚᱠ ᱵᱷᱟᱵᱮ ᱥᱟᱹᱨᱤ ᱡᱟᱸᱠ ᱥᱟᱺᱦᱤᱡ ᱞᱟᱹᱲᱦᱟᱹᱭ ᱦᱩᱭᱩᱜ ᱛᱟᱵᱚᱱᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱫᱚ ᱢᱚᱱᱮ ᱠᱟᱫᱟᱭ ᱫᱟᱨᱟᱠᱟᱱ 26 ᱡᱩᱞᱟᱭ ᱜᱚᱴᱟ ᱯᱚᱪᱷᱤᱢ ᱵᱟᱝᱞᱟ ᱨᱮ ᱢᱤᱫᱴᱟᱝ ᱵᱚᱱᱫ ᱜᱮ ᱦᱚᱦᱚᱭᱟᱭ᱾ ᱵᱚᱱᱫ ᱢᱟᱱᱮ ᱟᱵᱚ ᱴᱷᱤᱠ ᱵᱚᱱᱫ ᱫᱚ ᱵᱟᱵᱚᱱ ᱞᱟᱹᱭᱮᱫ ᱨᱮᱦᱚᱸ, DM deputation ᱠᱟᱱᱟ ᱟᱥᱚᱞᱮ᱾ ᱟᱵᱚ ᱫᱚ ᱨᱟᱡᱽᱱᱳᱭᱛᱤᱠ ᱫᱚᱞ ᱞᱮᱠᱟ ᱴᱳᱴᱟᱞ ᱡᱚᱱᱚᱡᱤᱵᱚᱱ ᱫᱚ ᱵᱟᱵᱚᱱ ᱥᱛᱚᱵᱫᱷᱚᱭᱟ᱾ ᱟᱵᱚ ᱫᱚ ᱱᱚᱣᱟᱴᱟᱜ ᱵᱮᱯᱟᱨ ᱨᱮᱫᱚ DM ᱟᱜ ᱚᱯᱷᱤᱥ ᱨᱮ ᱟᱵᱚᱣᱟᱜ ᱡᱟᱦᱟᱸ ᱨᱮᱸᱜᱮᱡ ᱨᱟᱵᱟᱝ ᱚᱸᱰᱮ ᱵᱚᱱ ᱥᱚᱫᱚᱨᱟ᱾ ᱮᱸᱰᱮᱠᱷᱟᱱ ᱪᱮᱫ ᱪᱤᱠᱟᱹᱜ ᱛᱟᱵᱚᱱᱟ? ᱡᱮ ᱟᱵᱚ ᱡᱮ ᱱᱚᱣᱟ ᱵᱟᱝᱵᱚᱱ ᱠᱩᱥᱤᱭᱟᱜ ᱠᱟᱱᱟ, ᱦᱚᱸᱜᱼᱚ ᱱᱚᱣᱟ ᱡᱤᱱᱤᱥ ᱥᱚᱨᱠᱟᱨ ᱴᱷᱮᱱ ᱫᱷᱟᱹᱨᱤᱡ ᱥᱮᱴᱮᱨᱚᱜᱼᱟ᱾ ᱱᱮᱜᱼᱮ ᱱᱤᱭᱟᱹᱜᱮ ᱠᱟᱛᱷᱟ ᱫᱚ᱾ ᱟᱭᱢᱟ ᱥᱟᱨᱦᱟᱣ᱾ ᱛᱮᱦᱮᱧ ᱱᱚᱜᱼᱚᱭ UCC ᱵᱟᱠᱷᱨᱟ ᱛᱮ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ ᱥᱟᱞᱟᱜ ᱨᱚᱯᱚᱲ ᱦᱩᱭᱱᱟ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾ ᱟᱪᱪᱷᱟ, ᱡᱚᱦᱟᱨ, ᱡᱚᱦᱟᱨ᱾